ᱜᱚᱦᱟ ᱫᱚ ᱟᱵᱚᱣᱟᱜ ᱜᱚᱦᱟ ᱦᱚᱸ ᱟᱹᱰᱤ ᱡᱤᱞᱤᱧ ᱜᱮᱭᱟ, ᱦᱩᱭ ᱫᱟᱲᱮᱭᱟᱜᱼᱟ ᱟᱫᱷᱟ ᱜᱷᱚᱱᱴᱟ, ᱠᱚᱢ ᱛᱮᱜᱮ ᱟᱫᱷᱟ ᱜᱷᱚᱱᱴᱟ ᱟᱵᱚᱣᱟᱜ ᱜᱚᱦᱟ ᱦᱩᱭᱩᱜᱼᱟ᱾ 1 ᱜᱷᱚᱱᱴᱟ ᱦᱚᱸ ᱦᱩᱭ ᱫᱟᱲᱮᱭᱟᱜᱼᱟ ᱟᱵᱚᱣᱟᱜ ᱜᱚᱦᱟ, ᱢᱚᱡᱽ ᱛᱮᱵᱚᱱ ᱞᱟᱹᱭ ᱠᱷᱟᱡ, ᱫᱟᱠᱟ ᱩᱴᱤ ᱩᱴᱤ ᱡᱚᱛᱚᱢ ᱫᱤᱥᱟᱹ ᱪᱟᱵᱟᱭ ᱠᱷᱟᱡ ᱛᱚ ᱦᱩᱭᱩᱜᱼᱟ᱾ ᱟᱫᱚ ᱱᱚᱣᱟ ᱦᱚᱸ ᱰᱷᱮᱨ ᱜᱮᱭᱟ, ᱱᱚᱣᱟ ᱦᱚᱸ ᱰᱷᱮᱨ ᱜᱮᱭᱟ, ᱢᱮᱱᱠᱷᱟᱱ ᱛᱤᱱᱟᱹᱜ ᱥᱚᱢᱚᱭ ᱢᱤᱫᱴᱮᱱ ᱦᱚᱲᱮ ᱮᱢᱟᱢᱟ, ᱩᱱᱟᱹᱜ ᱥᱚᱢᱚᱭ ᱦᱟᱹᱵᱤᱡ ᱜᱮ ᱟᱢ ᱫᱚ ᱩᱱᱤᱭᱟᱜ ᱥᱚᱢᱚᱭ ᱦᱤᱥᱟᱹᱵ ᱛᱮ ᱱᱚᱣᱟ ᱫᱚ ᱵᱟᱱᱟᱨᱮᱢ ᱦᱟᱹᱴᱤᱧ ᱫᱟᱲᱮᱭᱟᱜᱼᱟ᱾ ᱚᱱᱟ ᱦᱤᱥᱟᱹᱵ ᱛᱮ᱾ ᱟᱫᱚ ᱱᱚᱣᱟ ᱪᱮᱫ ᱞᱮᱠᱟ ᱯᱮᱭᱟ ᱯᱚᱭᱮᱱᱴ ᱨᱮ ᱱᱚᱣᱟ ᱟᱯᱱᱟᱨᱟᱜ ᱜᱚᱦᱟ ᱢᱮᱱᱟᱜᱼᱟ, ᱯᱮᱭᱟ ᱯᱚᱭᱮᱱᱴ ᱨᱮᱜᱮ ᱞᱟᱹᱭ ᱦᱩᱭᱩᱜᱼᱟ᱾ ᱟᱨ ᱱᱚᱣᱟ ᱦᱚᱸ ᱟᱴᱴᱤ ᱯᱚᱭᱮᱱᱴ ᱢᱮᱱᱟᱜᱼᱟ᱾ ᱟᱵᱚᱣᱟᱜ ᱞᱟᱹᱭ ᱞᱟᱹᱜᱤᱫ ᱫᱚ 60ᱴᱤ ᱯᱚᱭᱮᱱᱴ ᱦᱩᱭᱩᱜᱼᱟ᱾ 60ᱴᱤ ᱯᱚᱭᱮᱱᱴ ᱨᱮ ᱟᱵᱚ ᱵᱚᱱ ᱞᱟᱹᱭ ᱫᱟᱲᱮᱭᱟᱜᱼᱟ᱾ ᱦᱮᱸ, ᱢᱤᱫ ᱵᱟᱨ ᱯᱚᱭᱮᱱᱴ ᱮᱢ ᱯᱚᱭᱮᱱᱴ ᱫᱚ ᱵᱟᱝ ᱦᱟᱱᱛᱮ ᱱᱟᱛᱮ ᱠᱟᱛᱮ ᱚᱱᱟ ᱠᱟᱛᱷᱟ ᱛᱮᱫ ᱜᱮᱢ ᱠᱷᱟᱴᱚ ᱫᱟᱲᱮᱭᱟᱜᱼᱟ, ᱚᱱᱟ ᱞᱮᱠᱟᱛᱮ ᱟᱵᱚ ᱵᱚᱱ ᱞᱟᱹᱭᱟ᱾ ᱴᱷᱤᱠ ᱜᱮᱭᱟ, ᱛᱚᱵᱮ ᱱᱚᱣᱟ ᱠᱟᱱ ᱜᱮᱭᱟ ᱟᱵᱚᱣᱟᱜ ᱥᱚᱴᱷᱤᱠ ᱵᱷᱟᱹᱜᱤ ᱥᱚᱢᱵᱟᱫ ᱫᱚ᱾ ᱟᱵᱚᱣᱟᱜ ᱞᱟᱦᱟ ᱫᱚ ᱪᱮᱫ ᱨᱚᱝ ᱵᱷᱟᱹᱜᱤ ᱥᱚᱢᱵᱟᱫ ᱱᱚᱣᱟ ᱛᱟᱦᱮᱸ ᱠᱟᱱᱟ ᱥᱮ ᱵᱟᱝ? ᱟᱹᱰᱤ ᱩᱛᱟᱹᱨ ᱦᱚᱲ ᱱᱚᱣᱟ ᱫᱚ, ᱥᱚᱭᱛᱟᱱ ᱩᱱᱟᱹᱜ ᱮ ᱵᱷᱟᱹᱜᱤ, ᱩᱱᱟᱹᱜ ᱮ ᱪᱟᱞᱟᱠᱟ, ᱱᱚᱣᱟ ᱚᱠᱚᱭ ᱦᱚᱸ ᱵᱟᱝ ᱞᱟᱹᱭ ᱠᱟᱜ ᱠᱚᱣᱟ, ᱦᱚᱲ ᱚᱱᱟ ᱟᱞᱜᱟ ᱛᱮᱠᱚ ᱪᱮᱫ ᱟᱠᱟᱜᱼᱟ᱾ ᱵᱤᱱᱟᱹ ᱞᱟᱹᱭ ᱛᱮᱠᱚ ᱵᱟᱰᱟᱭᱟ ᱥᱮ ᱵᱟᱝ? ᱵᱟᱠᱚ ᱞᱟᱹᱭᱟ, ᱱᱚᱣᱟ ᱪᱮᱫ ᱨᱮᱠᱚ ᱡᱚᱲᱟ? ᱱᱚᱣᱟᱴᱟᱜ ᱵᱤᱥᱣᱟᱥᱤ, ᱱᱚᱣᱟ ᱡᱚᱛᱚ ᱦᱚᱲ ᱱᱚᱣᱟ ᱠᱚ ᱯᱨᱚᱪᱟᱨᱟ ᱥᱮ ᱵᱟᱝ? ᱱᱚᱣᱟ ᱠᱚ ᱯᱨᱚᱪᱟᱨᱟ ᱮᱠᱫᱚᱢ᱾ ᱟᱫᱚ ᱱᱚᱣᱟ ᱟᱵᱚ ᱥᱟᱱᱟᱢ ᱠᱚᱵᱚᱱ ᱵᱟᱰᱟᱭ ᱜᱮᱭᱟ, ᱥᱟᱱᱟᱢ ᱫᱷᱚᱨᱚᱢ ᱨᱮᱱ ᱦᱚᱲ ᱠᱚ ᱵᱟᱰᱟᱭ ᱜᱮᱭᱟ, ᱥᱟᱱᱟᱢ ᱡᱟᱹᱛ ᱨᱮᱱ ᱠᱚ ᱵᱟᱰᱟᱭ ᱜᱮᱭᱟ, ᱢᱤᱫᱴᱮᱱ ᱤᱥᱥᱚᱨ ᱢᱮᱱᱟᱭᱟ ᱢᱮᱱ ᱠᱟᱛᱮ᱾ ᱡᱚᱛᱚ ᱫᱷᱚᱨᱚᱢ ᱨᱮᱱ ᱦᱚᱲ ᱜᱮᱠᱚ ᱵᱟᱰᱟᱭᱟ ᱥᱮᱠᱚ ᱢᱮᱱᱟ ᱢᱤᱫᱴᱮᱱ ᱤᱥᱥᱚᱨ ᱢᱮᱱᱟᱭᱟ᱾ ᱟᱨ ᱩᱱᱤ ᱤᱥᱥᱚᱨ ᱵᱟᱵᱚᱫ ᱨᱮᱜᱮ ᱛᱷᱚᱲᱟ ᱜᱟᱱᱤᱧ ᱞᱟᱹᱭ ᱟᱵᱚᱱᱟ᱾ ᱩᱱᱤ ᱤᱥᱥᱚᱨ ᱫᱚ ᱮᱛᱚᱦᱚᱵ ᱨᱮ ᱥᱮᱨᱢᱟ ᱟᱨ ᱚᱛ ᱮ ᱥᱤᱨᱡᱟᱹᱣ ᱠᱮᱫᱟ᱾ ᱥᱮᱨᱢᱟ ᱨᱮ ᱥᱤᱧ ᱪᱟᱸᱫᱚ, ᱧᱤᱫᱟᱹ ᱪᱟᱸᱫᱚ ᱟᱨ ᱤᱯᱤᱞ ᱠᱚ ᱵᱮᱱᱟᱣ ᱠᱮᱫ ᱠᱚᱣᱟ, ᱟᱨ ᱥᱮᱨᱢᱟ ᱫᱩᱛ ᱠᱚ ᱵᱮᱱᱟᱣ ᱠᱮᱫ ᱠᱚᱣᱟ, ᱟᱨ ᱟᱹᱰᱤ ᱩᱛᱟᱹᱨᱟᱜ ᱚᱠᱟ ᱫᱚ ᱟᱵᱚ ᱵᱚᱱ ᱧᱮᱞᱮᱫ ᱠᱟᱱ ᱟᱨ ᱚᱠᱟ ᱫᱚ ᱵᱟᱵᱚᱱ ᱧᱮᱞᱮᱫ ᱠᱟᱱ, ᱥᱟᱱᱟᱢᱟᱜ ᱩᱱᱤ ᱤᱥᱥᱚᱨ ᱜᱮ ᱵᱮᱱᱟᱣ ᱠᱮᱫᱟ᱾ ᱟᱨ ᱞᱟᱹᱭᱟᱜ ᱵᱚᱱᱟ ᱥᱮᱨᱢᱟ ᱟᱨ ᱚᱛ ᱮ ᱵᱮᱱᱟᱣ ᱠᱮᱫᱟ᱾ ᱚᱛ ᱨᱮᱦᱚᱸ, ᱫᱷᱟᱹᱨᱛᱤ ᱨᱮ ᱚᱠᱟ ᱵᱚᱱ ᱧᱮᱞᱮᱫ ᱠᱟᱱ ᱵᱤᱨ ᱵᱩᱨᱩ, ᱫᱟᱨᱮ ᱱᱟᱹᱲᱤ, ᱜᱟᱰᱟ ᱥᱚᱰᱚᱜ, ᱡᱟᱱ ᱡᱟᱱᱣᱟᱨ, ᱥᱟᱱᱟᱢᱟᱜ ᱩᱱᱤ ᱤᱥᱚᱨ ᱜᱮᱭ ᱥᱤᱨᱡᱟᱹᱣ ᱠᱮᱫᱟ᱾ ᱟᱨ ᱚᱱᱟ ᱱᱚᱝᱠᱟᱭ ᱥᱤᱨᱡᱟᱹᱣ ᱠᱮᱫᱟ, ᱮᱠᱮᱱᱮ ᱨᱚᱲ ᱠᱮᱫᱟ ᱟᱨ ᱵᱮᱱᱟᱣ ᱮᱱᱟ᱾ ᱥᱮᱨᱢᱟ ᱨᱮᱭᱟᱜ ᱦᱚᱸ ᱪᱟᱸᱫᱚ ᱤᱯᱤᱞ ᱵᱟᱝ ᱫᱚ ᱫᱩᱛ ᱠᱚ ᱥᱟᱱᱟᱢ ᱠᱚ ᱮᱠᱮᱱᱮ ᱢᱮᱱ ᱠᱮᱫᱟ ᱟᱨ ᱥᱟᱱᱟᱢᱟᱜ, ᱩᱱᱠᱩ ᱥᱟᱱᱟᱢᱟᱜ ᱵᱮᱱᱟᱣ ᱮᱱᱟ᱾ ᱟᱨ ᱫᱷᱟᱹᱨᱛᱤ ᱨᱮᱦᱚᱸ ᱥᱟᱱᱟᱢᱟᱜ ᱵᱮᱱᱟᱣ ᱮᱱᱟ, ᱵᱤᱨ ᱵᱩᱨᱩ, ᱜᱟᱰᱟ ᱥᱚᱰᱚᱜ, ᱡᱟᱱ ᱡᱟᱱᱣᱟᱨ ᱡᱚᱛᱚ᱾ ᱱᱚᱝᱠᱟ ᱫᱚ ᱵᱟᱝ ᱦᱩᱭ ᱞᱮᱱᱟ ᱡᱟᱦᱟᱸᱭ ᱠᱩᱰᱤ ᱛᱮ ᱦᱟᱥᱟᱭ ᱞᱟ ᱠᱮᱫᱟ ᱟᱨ ᱪᱩᱸᱫᱽᱲᱩ ᱠᱮᱫᱟ ᱟᱨ ᱚᱱᱟ ᱫᱚ ᱵᱩᱨᱩ ᱦᱩᱭᱱᱟ, ᱱᱟᱞᱟ ᱠᱮᱫᱟ ᱟᱨ ᱚᱱᱟ ᱫᱚ ᱜᱟᱰᱟ ᱦᱩᱭᱱᱟ ᱥᱮ ᱥᱟᱜᱚᱨ ᱦᱩᱭᱱᱟ, ᱵᱟᱝ᱾ ᱮᱠᱮᱱ ᱤᱥᱚᱨᱮ ᱢᱮᱱ ᱠᱮᱫᱟ ᱟᱨ ᱦᱩᱭᱱᱟ᱾ ᱮᱠᱮᱱ ᱟᱭᱟᱜ ᱢᱚᱪᱟ ᱠᱟᱛᱷᱟ ᱛᱮ, ᱟᱭᱟᱜ ᱥᱚᱵ ᱛᱮ, ᱟᱭᱟᱜ ᱟᱲᱟᱝ ᱛᱮ ᱥᱟᱱᱟᱢᱟᱜ ᱮ ᱥᱤᱨᱡᱟᱹᱣ ᱠᱮᱫᱟ᱾ ᱟᱨ ᱤᱱᱟᱹ ᱥᱤᱨᱡᱟᱹᱣ ᱠᱟᱛᱮ ᱤᱥᱚᱨᱮ ᱧᱮᱞ ᱠᱮᱫᱟ ᱟᱹᱰᱤ ᱢᱚᱡᱽ ᱜᱮ, ᱟᱹᱰᱤ ᱢᱚᱡᱽ ᱜᱮ ᱦᱩᱭᱱᱟ᱾ ᱥᱮᱨᱢᱟ ᱨᱮᱭᱟᱜ ᱦᱚᱸ ᱟᱹᱰᱤ ᱢᱚᱡᱽ ᱟᱨ ᱫᱷᱟᱹᱨᱛᱤ ᱨᱮᱭᱟᱜ ᱦᱚᱸ ᱟᱹᱰᱤ ᱢᱚᱡᱽ, ᱡᱚᱛᱚ ᱜᱮ ᱟᱹᱰᱤ ᱢᱚᱡᱽ᱾ ᱟᱨ ᱚᱱᱟᱛᱮ ᱱᱚᱜᱼᱚᱭ ᱟᱵᱚ ᱦᱚᱸ ᱟᱹᱰᱤ ᱟᱸᱴ ᱵᱚᱱ ᱠᱩᱥᱤᱭᱟᱜ ᱠᱟᱱᱟ ᱱᱚᱣᱟ ᱫᱷᱟᱹᱨᱛᱤ ᱧᱮᱞ ᱠᱟᱛᱮ᱾ ᱚᱠᱚᱭ ᱦᱚᱸ ᱱᱚᱣᱟ ᱫᱷᱟᱹᱨᱛᱤ ᱵᱟᱝ ᱵᱟᱹᱜᱤ ᱥᱟᱱᱟᱭᱮᱫ ᱵᱚᱱ ᱠᱟᱱᱟ᱾ ᱟᱹᱰᱤ ᱢᱚᱡᱽ ᱜᱮᱭᱟ, ᱥᱟᱹᱨᱤᱜᱮ ᱢᱚᱡᱽ ᱜᱮᱭᱟ᱾ ᱢᱮᱱᱠᱷᱟᱱ ᱫᱩᱞᱟᱹᱲᱤᱭᱟᱹ, ᱩᱱᱤ ᱤᱥᱚᱨ ᱫᱚ ᱱᱚᱣᱟ ᱥᱤᱨᱡᱟᱹᱣ ᱠᱟᱛᱮ, ᱥᱮᱨᱢᱟ ᱟᱨ ᱫᱷᱟᱹᱨᱛᱤ ᱨᱮᱭᱟᱜ ᱥᱤᱨᱡᱟᱹᱣ ᱠᱟᱛᱮ, ᱱᱚᱣᱟ ᱠᱷᱚᱱ ᱟᱨᱦᱚᱸ ᱥᱚᱨᱚᱥ ᱩᱛᱟᱹᱨ ᱥᱤᱨᱡᱚᱱ ᱥᱤᱨᱡᱟᱹᱣ ᱥᱟᱱᱟ ᱠᱮᱫᱮᱭᱟ, ᱥᱚᱨᱚᱥ ᱩᱛᱟᱹᱨ ᱥᱤᱨᱡᱚᱱ ᱥᱤᱨᱡᱟᱹᱣ ᱥᱟᱱᱟ ᱠᱮᱫᱮᱭᱟ᱾ ᱱᱚᱣᱟ ᱤᱭᱟᱹ ᱛᱮᱜᱮ ᱩᱱᱤ ᱥᱚᱨᱚᱥ ᱩᱛᱟᱹᱨ ᱥᱤᱨᱡᱚᱱ ᱥᱤᱨᱡᱟᱹᱣ ᱥᱟᱱᱟ ᱠᱮᱫᱮᱭᱟ᱾ ᱩᱱᱤᱭᱟᱜ ᱟᱨ ᱢᱤᱫᱴᱮᱱ ᱧᱩᱛᱩᱢ ᱫᱚ ᱠᱟᱱ ᱛᱟᱭᱟ ᱩᱱᱤ ᱤᱥᱚᱨᱟᱜ ᱫᱚ ᱫᱩᱞᱟᱹᱲ᱾ ᱟᱨ ᱚᱱᱟ ᱤᱭᱟᱹᱛᱮ ᱩᱱᱤ ᱤᱥᱚᱨᱮ ᱥᱟᱱᱟ ᱠᱮᱫᱮᱭᱟ, ᱤᱧᱟᱹᱜ ᱫᱩᱞᱟᱹᱲ ᱚᱠᱚᱭ ᱴᱷᱮᱱ ᱤᱧ ᱮᱢ ᱦᱟᱹᱴᱤᱧ ᱠᱮᱭᱟ? ᱤᱧᱟᱹᱜ ᱫᱩᱞᱟᱹᱲ ᱫᱚ ᱚᱠᱚᱭ ᱴᱷᱮᱱ ᱤᱧ ᱮᱢ ᱦᱟᱹᱴᱤᱧ ᱠᱮᱭᱟ? ᱡᱟᱦᱟᱱᱟᱜ ᱵᱤᱨ ᱵᱩᱨᱩ ᱫᱟᱨᱮ ᱱᱟᱹᱲᱤ ᱨᱮ ᱥᱮ ᱡᱟᱦᱟᱱ ᱪᱟᱸᱫᱚ ᱤᱯᱤᱞ ᱠᱚᱨᱮ? ᱛᱚ ᱚᱱᱟ ᱪᱷᱟᱰᱟ ᱠᱟᱛᱮᱫ ᱩᱱᱤ ᱫᱚ ᱥᱚᱨᱚᱥ ᱩᱛᱟᱹᱨ ᱥᱤᱨᱡᱚᱱ ᱥᱤᱨᱡᱟᱹᱣ ᱥᱟᱱᱟ ᱠᱮᱫᱮᱭᱟ᱾ ᱟᱨ ᱚᱱᱟ ᱥᱚᱨᱚᱥ ᱩᱛᱟᱹᱨ ᱥᱤᱨᱡᱚᱱ ᱫᱚ ᱢᱟᱱᱣᱟᱭ ᱵᱮᱱᱟᱣ ᱠᱮᱫ ᱠᱤᱱᱟ, ᱦᱮᱨᱮᱞ ᱟᱨ ᱢᱟᱹᱡᱤᱣ᱾ ᱟᱨ ᱩᱱᱠᱤᱱ ᱦᱮᱨᱮᱞ ᱟᱨ ᱢᱟᱹᱡᱤᱣ ᱫᱚ ᱦᱟᱱᱟ ᱠᱚ ᱥᱮᱨᱢᱟ ᱨᱮᱭᱟᱜ ᱟᱨ ᱫᱷᱟᱹᱨᱛᱤ ᱨᱮᱭᱟᱜ ᱮ ᱵᱮᱱᱟᱣ ᱠᱮᱫ, ᱚᱱᱠᱟ ᱫᱚ ᱵᱟᱭ ᱵᱮᱱᱟᱣ ᱞᱮᱫ ᱠᱤᱱᱟ᱾ ᱦᱟᱱᱟ ᱠᱚᱫᱚ ᱮᱠᱮᱱ ᱠᱟᱛᱷᱟ, ᱟᱭᱟᱜ ᱠᱟᱛᱷᱟ ᱛᱮ, ᱟᱭᱟᱜ ᱢᱚᱪᱟ ᱨᱮᱭᱟᱜ ᱠᱟᱛᱷᱟ ᱛᱮ ᱥᱟᱱᱟᱢᱟᱜ ᱮ ᱥᱤᱨᱡᱟᱹᱣ ᱠᱮᱫᱟ᱾ ᱢᱮᱱᱠᱷᱟᱱ ᱩᱱᱠᱤᱱ ᱢᱟᱱᱣᱟ ᱫᱚ ᱟᱭᱟᱜ ᱛᱤ ᱛᱮᱭ ᱥᱤᱨᱡᱟᱹᱣ ᱠᱮᱫ ᱠᱤᱱᱟ, ᱟᱭᱟᱜ ᱚᱨᱜᱟᱱ ᱢᱩᱴᱷᱟᱹᱱ ᱨᱮᱭ ᱥᱤᱨᱡᱟᱹᱣ ᱠᱮᱫ ᱠᱤᱱᱟ, ᱟᱨ ᱟᱭᱟᱜ ᱡᱤᱣᱮᱫ ᱥᱟᱦᱮᱫ ᱮ ᱚᱝ ᱟᱫ ᱠᱤᱱᱟ᱾ ᱦᱟᱱᱟ ᱠᱚ ᱥᱤᱨᱡᱟᱹᱣ ᱠᱷᱚᱱ ᱫᱚ ᱢᱟᱱᱣᱟ ᱥᱤᱨᱡᱟᱹᱣ ᱫᱚ ᱟᱹᱰᱤ ᱯᱟᱨᱛᱷᱚᱠᱠᱚ ᱜᱮ ᱛᱟᱦᱮᱸ ᱠᱟᱱᱟ᱾ ᱟᱭᱟᱜ ᱛᱤ ᱛᱮ ᱯᱟᱹᱦᱤᱞ ᱱᱟᱢᱵᱟᱨ, ᱫᱚᱥᱟᱨ ᱛᱮ ᱟᱭᱟᱜ ᱩᱨᱜᱟᱹᱱ ᱢᱩᱴᱷᱟᱹᱱ ᱨᱮ, ᱟᱨ ᱤᱱᱟᱹ ᱠᱟᱛᱮ ᱟᱭᱟᱜ ᱡᱤᱣᱮᱫ ᱥᱟᱸᱦᱮᱫ ᱮ ᱮᱢᱟᱫ ᱠᱤᱱᱟ᱾ ᱟᱨ ᱩᱱᱠᱤᱱ ᱫᱚ ᱠᱤᱱ ᱡᱤᱣᱮᱫ ᱢᱤᱫᱴᱮᱱ ᱢᱟᱱᱣᱟ ᱠᱤᱱ ᱦᱩᱭᱱᱟ᱾ ᱟᱹᱰᱤ ᱢᱚᱡᱽ, ᱟᱨ ᱩᱱᱠᱤᱱ ᱫᱚ ᱫᱩᱞᱟᱹᱲ ᱠᱮᱫ ᱠᱤᱱᱟ, ᱟᱭᱟᱜ ᱫᱩᱞᱟᱹᱲ ᱮ ᱮᱢᱟᱫ ᱠᱤᱱᱟ᱾ ᱟᱨ ᱩᱱᱠᱤᱱ ᱫᱚ ᱢᱤᱫᱴᱮᱱ ᱟᱹᱰᱤ ᱢᱚᱡᱽ ᱵᱟᱜᱽᱣᱟᱱ ᱨᱮ ᱫᱚᱦᱚ ᱠᱟᱜ ᱠᱤᱱᱟ᱾ ᱟᱨ ᱩᱱᱠᱤᱱ ᱫᱚ ᱫᱤᱱᱟᱹᱢ ᱦᱤᱞᱳᱜ ᱮ ᱫᱩᱞᱟᱹᱲᱮᱫ ᱠᱤᱱ ᱛᱟᱦᱮᱸ ᱠᱟᱱᱟ, ᱧᱟᱯᱟᱢᱚᱜ ᱠᱟᱱ, ᱟᱨ ᱢᱤᱫᱴᱮᱱ ᱵᱟᱜᱽᱣᱟᱱ ᱨᱮ ᱫᱚᱦᱚ ᱠᱟᱜ ᱠᱤᱱᱟ ᱟᱨ ᱩᱱᱠᱩ ᱠᱚ ᱦᱮᱞᱢᱮᱞᱚᱜ ᱠᱟᱱ ᱛᱟᱦᱮᱸᱫ᱾ ᱥᱮᱛᱟᱜ ᱟᱹᱭᱩᱵ ᱤᱥᱚᱨ ᱛᱩᱞᱩᱡ ᱟᱢᱱᱮ ᱥᱟᱢᱱᱮ ᱧᱟᱯᱟᱢᱚᱜ ᱦᱩᱭᱩᱜ ᱠᱟᱱ ᱛᱟᱦᱮᱸ ᱠᱟᱱᱟ᱾ ᱩᱱᱠᱤᱱᱮ ᱫᱩᱞᱟᱹᱲᱮᱫ ᱠᱤᱱ ᱛᱟᱦᱮᱸ ᱠᱟᱱᱟ ᱟᱨ ᱩᱱᱠᱤᱱ ᱫᱚ ᱤᱥᱚᱨ ᱠᱤᱱ ᱫᱩᱞᱟᱹᱲ ᱤᱫᱤ ᱛᱟᱦᱮᱸᱫ ᱟᱨ ᱟᱹᱠᱤᱱ ᱟᱹᱠᱤᱱ ᱦᱚᱸᱠᱤᱱ ᱫᱩᱯᱩᱞᱟᱹᱲ ᱠᱟᱱ ᱛᱟᱦᱮᱸᱫ, ᱚᱠᱟᱴᱟᱜ ᱫᱚ ᱱᱤᱛᱚᱜ ᱫᱚ ᱵᱟᱹᱱᱩᱜᱼᱟ᱾ ᱚᱱᱟ ᱫᱚ ᱤᱥᱚᱨ ᱛᱩᱞᱩᱡ ᱟᱢᱱᱮ ᱥᱟᱢᱱᱮ ᱦᱚᱸ ᱵᱟᱹᱱᱩᱜᱼᱟ ᱟᱨ ᱡᱩᱨᱤ ᱯᱟᱹᱨᱤ ᱨᱮᱦᱚᱸ ᱚᱠᱟᱴᱟᱜ ᱮᱛᱚᱦᱚᱵ ᱨᱮ ᱛᱟᱦᱮᱸ ᱠᱟᱱᱟ ᱚᱱᱟ ᱫᱚ ᱵᱟᱹᱱᱩᱜᱼᱟ᱾ ᱚᱱᱟ ᱨᱮᱭᱟᱜ ᱤᱧ ᱞᱟᱹᱭ ᱵᱚᱱᱟ ᱱᱟᱦᱟᱜ ᱪᱮᱫᱟᱜ ᱵᱟᱹᱱᱩᱜᱼᱟ᱾ ᱛᱚ ᱟᱹᱰᱤ ᱢᱚᱡᱽ ᱛᱟᱦᱮᱸ ᱠᱟᱱᱟ, ᱢᱮᱱᱠᱷᱟᱱ ᱢᱤᱫ ᱫᱤᱱ ᱫᱚ ᱤᱥᱚᱨᱟᱜ ᱩᱯᱚᱥᱛᱷᱤᱛᱤ ᱦᱟᱹᱡᱤᱨ ᱵᱟᱝ ᱛᱟᱦᱮᱸ ᱠᱟᱱ ᱚᱠᱛᱮ ᱨᱮ ᱥᱚᱭᱛᱟᱱ ᱫᱚ ᱩᱱᱠᱤᱱ ᱴᱷᱮᱱᱮ ᱦᱮᱡ ᱮᱱᱟ᱾ ᱥᱚᱭᱛᱟᱱ ᱫᱚ ᱡᱟᱦᱟᱸᱭ ᱮᱴᱟᱜ ᱤᱡ ᱫᱚᱭ ᱵᱟᱝ ᱠᱟᱱᱟ᱾ ᱮᱱᱟᱱᱤᱧ ᱢᱮᱱ ᱠᱮᱫ, ᱤᱥᱚᱨ ᱫᱚ ᱫᱩᱛ ᱦᱚᱸ ᱥᱮᱨᱢᱟ ᱨᱮ ᱫᱩᱛ ᱠᱚᱦᱚᱸᱭ ᱥᱤᱨᱡᱟᱹᱣ ᱞᱮᱫ ᱠᱚᱣᱟ ᱟᱡ ᱥᱮᱣᱟ ᱥᱟᱨᱦᱟᱣ ᱞᱟᱹᱜᱤᱫ᱾ ᱛᱚ ᱚᱠᱚᱭᱴᱟᱜ ᱫᱩᱛ ᱥᱚᱨᱚᱥ ᱩᱛᱟᱹᱨᱤᱡ ᱫᱩᱛ, ᱪᱮᱨᱦᱟ ᱩᱛᱟᱹᱨᱤᱡ ᱫᱩᱛ ᱮ ᱛᱟᱦᱮᱸ ᱠᱟᱱᱟ, ᱩᱱᱤ ᱫᱩᱛ ᱫᱚ ᱟᱭᱟᱜ ᱛᱤ ᱡᱟᱸᱜᱟᱭ ᱞᱟᱲᱟᱣ ᱞᱮᱠᱷᱟᱱ ᱜᱮ ᱡᱚᱛᱚ ᱵᱟᱡᱽᱱᱟ ᱠᱚ, ᱥᱮᱨᱮᱧ ᱠᱚ ᱥᱮᱨᱮᱧᱚᱜ ᱠᱟᱱ ᱛᱟᱦᱮᱸ ᱠᱟᱱᱟ ᱟᱨ ᱩᱱᱤ ᱤᱥᱚᱨᱮ ᱢᱚᱜᱚᱱᱚᱜ ᱠᱟᱱ ᱛᱟᱦᱮᱸ ᱠᱟᱱᱟ ᱩᱱᱤᱭᱟᱜ ᱚᱱᱟ ᱥᱮᱨᱮᱧ ᱵᱟᱡᱽᱱᱟ ᱟᱸᱡᱚᱢ ᱛᱮ᱾ ᱟᱨ ᱩᱱᱤ ᱫᱩᱛ ᱫᱚ ᱢᱤᱫ ᱫᱤᱱ ᱫᱚᱭ ᱦᱩᱫᱤᱥ ᱠᱮᱫᱟ, ᱵᱟᱯ, ᱤᱧᱟᱜ ᱛᱤ ᱡᱟᱸᱜᱟ ᱞᱟᱲᱟᱣ ᱛᱮ ᱡᱩᱫᱤ ᱤᱥᱚᱨᱮ ᱢᱚᱜᱚᱱᱚᱜ ᱠᱟᱱ ᱠᱷᱟᱱ, ᱤᱧ ᱫᱚ ᱠᱚᱢ ᱥᱚᱢ ᱥᱚᱨᱚᱥᱤᱡ ᱫᱚᱧ ᱵᱟᱝ ᱠᱟᱱᱟ, ᱤᱥᱚᱨ ᱥᱚᱢᱟᱱᱤᱡ ᱠᱟᱹᱱᱟᱹᱧ᱾ ᱚᱱᱟᱛᱮ ᱤᱧ ᱥᱟᱶ ᱨᱮᱱ ᱛᱤᱱᱟᱹᱜ ᱫᱩᱛ ᱠᱚ ᱢᱮᱱᱟᱜ ᱠᱚ, ᱩᱱᱠᱩ ᱫᱚ ᱡᱮᱢᱚᱱ ᱤᱧ ᱠᱚ ᱥᱮᱣᱟᱧ, ᱟᱨ ᱤᱧ ᱫᱚ ᱤᱥᱚᱨ ᱫᱚ ᱵᱟᱹᱧ ᱥᱮᱣᱟᱣᱟᱭᱟ᱾ ᱤᱥᱚᱨ ᱥᱮᱣᱟ ᱫᱚ ᱟᱨ ᱵᱟᱝ ᱥᱟᱱᱟ ᱞᱮᱫᱮᱭᱟ, ᱟᱡ ᱜᱮ ᱤᱥᱚᱨ ᱥᱚᱢᱟᱱ ᱦᱩᱭᱩᱜ ᱥᱟᱱᱟ ᱠᱮᱫᱮᱭᱟ᱾ ᱟᱨ ᱩᱱᱤ ᱩᱥᱩᱞᱮᱱ ᱠᱷᱟᱱ, ᱟᱭᱟᱜ ᱫᱟᱱ ᱣᱟᱨᱫᱟᱱ ᱠᱚᱨᱮ ᱟᱡ ᱮ ᱜᱷᱟᱢᱟᱸᱰᱮᱱ ᱠᱷᱟᱱ, ᱯᱷᱩᱞᱟᱹᱣᱮᱱ ᱠᱷᱟᱱ, ᱤᱥᱚᱨ ᱥᱮᱣᱟ ᱵᱟᱝ ᱥᱟᱱᱟ ᱞᱮᱫᱮ ᱠᱷᱟᱱ, ᱤᱥᱚᱨ ᱫᱚ ᱩᱱᱤ ᱥᱮᱨᱢᱟ ᱠᱷᱚᱱᱮ ᱧᱩᱨᱦᱟᱹ ᱜᱚᱫ ᱠᱟᱫᱮᱭᱟ᱾ ᱤᱥᱚᱨ ᱫᱚ ᱛᱤᱱᱨᱮ ᱩᱱᱤᱭᱟᱜ ᱢᱚᱱ ᱨᱮᱭᱟᱜ ᱮ ᱵᱟᱰᱟᱭ ᱠᱮᱫ ᱛᱟᱭᱟ ᱟᱨ ᱥᱮᱨᱢᱟ ᱠᱷᱚᱱᱮ ᱧᱩᱨᱦᱟᱹ ᱜᱚᱫ ᱠᱟᱫᱮᱭᱟ᱾ ᱥᱮᱨᱢᱟ ᱨᱮᱫᱚ ᱟᱨ ᱩᱱᱤ ᱞᱟᱹᱜᱤᱫ ᱡᱟᱭᱜᱟ ᱫᱚ ᱵᱟᱝ ᱦᱩᱭ ᱞᱮᱱᱟ᱾ ᱟᱨ ᱩᱱᱨᱮ ᱥᱮᱨᱢᱟ ᱠᱷᱚᱱᱮ ᱧᱩᱨᱦᱟᱹ ᱜᱚᱫ ᱠᱟᱫᱮᱭᱟ ᱟᱨ ᱩᱱ ᱨᱮᱜᱮ ᱩᱱᱤᱭᱟᱜ ᱧᱩᱛᱩᱢ ᱫᱚ ᱥᱚᱭᱛᱟᱱ ᱫᱚ ᱦᱩᱭᱮᱱ ᱛᱟᱭᱟ᱾ ᱥᱚᱭᱛᱟᱱ ᱨᱮᱭᱟᱜ ᱢᱟᱱᱮ ᱜᱮ ᱠᱟᱱᱟ ᱤᱥᱥᱚᱨ ᱵᱤᱨᱳᱫᱷᱤ, ᱤᱥᱥᱚᱨ ᱵᱤᱨᱳᱫᱷᱤ᱾ ᱟᱨ ᱥᱮᱨᱢᱟ ᱠᱷᱚᱱᱮ ᱧᱩᱨᱦᱟᱹ ᱠᱟᱫᱮᱭᱟ, ᱥᱮᱨᱢᱟ ᱨᱮᱫᱚ ᱟᱨ ᱩᱱᱤ ᱞᱟᱹᱜᱤᱫ ᱡᱟᱭᱜᱟ ᱵᱟᱝ ᱦᱩᱭ ᱞᱮᱱᱟ᱾ ᱟᱨ ᱩᱱᱤ ᱞᱟᱹᱜᱤᱫ ᱢᱤᱫᱴᱮᱱ ᱱᱚᱝᱠᱟᱱ ᱴᱷᱟᱹᱭ ᱮ ᱵᱮᱱᱟᱣ ᱠᱮᱫᱟ, ᱩᱱᱤ ᱥᱚᱭᱛᱟᱱ ᱥᱟᱥᱮᱛ ᱞᱟᱹᱜᱤᱫ, ᱥᱟᱹᱡᱟᱹᱭ ᱞᱟᱹᱜᱤᱫ ᱢᱩᱪᱟᱹᱫ ᱨᱮ ᱚᱱᱟ ᱚᱱᱠᱟᱱ ᱴᱷᱟᱹᱭ ᱨᱮ ᱩᱱᱤᱭᱮ ᱫᱚᱦᱚᱭᱮᱭᱟ᱾ ᱟᱨ ᱚᱱᱟ ᱫᱚ ᱦᱩᱭᱱᱟ ᱥᱮᱸᱜᱮᱞ ᱨᱮᱭᱟᱜ ᱫᱚᱨᱭᱟ, ᱚᱠᱟᱴᱟᱜ ᱫᱚ ᱟᱵᱚ ᱢᱤᱫᱴᱮᱱ ᱧᱩᱛᱩᱢ ᱵᱚᱱ ᱮᱢ ᱠᱟᱣᱫᱟ ᱱᱚᱨᱚᱠ, ᱥᱮ ᱚᱠᱟᱴᱟᱜ ᱟᱵᱚ ᱵᱚᱱ ᱢᱮᱛᱟᱜ ᱠᱟᱱᱟ ᱱᱚᱨᱚᱠ᱾ ᱚᱱᱟ ᱫᱚ ᱥᱮᱸᱜᱮᱞ ᱨᱮᱭᱟᱜ ᱫᱚᱨᱭᱟ ᱠᱟᱱᱟ᱾ ᱟᱹᱰᱤ ᱵᱚᱛᱚᱨ ᱜᱮᱭᱟ ᱚᱱᱟ ᱥᱮᱸᱜᱮᱞ ᱨᱮᱭᱟᱜ ᱫᱚᱨᱭᱟ ᱫᱚ᱾ ᱥᱚᱭᱛᱟᱱ ᱢᱟᱭ ᱧᱮᱞ ᱠᱮᱫ ᱠᱷᱟᱱ, ᱢᱟᱭ ᱵᱟᱰᱟᱭ ᱠᱮᱫ ᱠᱷᱟᱱ, ᱤᱧ ᱫᱚ ᱱᱚᱰᱮᱧ ᱥᱟᱹᱡᱟᱹᱭ ᱦᱚᱪᱚᱜᱼᱟ᱾ ᱩᱱᱤ ᱞᱩᱥᱤᱯᱷᱟᱨ ᱥᱚᱭᱛᱟᱱ ᱟᱨ ᱟᱡᱨᱮᱱ ᱫᱩᱛ ᱠᱚ᱾ ᱛᱚ ᱩᱱᱤ ᱢᱮᱱ ᱠᱮᱫᱟ, ᱟᱞᱮ ᱢᱚᱛᱚᱡ ᱫᱚ, ᱤᱧ ᱢᱚᱛᱚᱡ ᱫᱚ ᱪᱮᱫᱟᱜ ᱚᱱᱟ ᱥᱮᱸᱜᱮᱞ ᱨᱮᱫᱚᱧ ᱥᱟᱥᱮᱛᱚᱜᱼᱟ ᱥᱮ ᱟᱞᱮ ᱞᱮ ᱥᱟᱥᱮᱛᱚᱜᱼᱟ? ᱥᱟᱶᱛᱮ ᱚᱠᱚᱭ ᱫᱚ ᱤᱥᱥᱚᱨᱮ ᱫᱩᱞᱟᱹᱲᱮᱫ ᱠᱚ, ᱠᱟᱡᱟᱠ ᱮ ᱫᱩᱞᱟᱹᱲᱮᱫ ᱠᱚ, ᱥᱚᱨᱚᱥ ᱩᱛᱟᱹᱨᱮ ᱥᱤᱨᱡᱟᱹᱣ ᱟᱠᱟᱫ ᱠᱚ, ᱩᱱᱠᱩ ᱦᱚᱸ ᱚᱸᱰᱮ ᱞᱮ ᱤᱫᱤ ᱛᱚᱨᱟ ᱠᱚᱣᱟ᱾ ᱩᱱᱤ ᱥᱚᱭᱛᱟᱱ ᱫᱚ ᱤᱥᱥᱚᱨ ᱵᱤᱨᱳᱫᱷ ᱨᱮ ᱠᱟᱹᱢᱤᱭᱮ ᱟᱨᱦᱚᱸᱭ ᱮᱦᱚᱵ ᱤᱫᱤ ᱠᱮᱫᱟ᱾ ᱟᱨ ᱩᱱᱤ ᱫᱩᱛ ᱫᱚ ᱩᱱᱠᱤᱱ ᱢᱟᱱᱣᱟ ᱴᱷᱮᱱᱮ ᱦᱮᱡ ᱮᱱᱟ ᱟᱨᱮ ᱵᱩᱞᱟᱹᱣ ᱠᱮᱫ ᱠᱤᱱᱟᱹ, ᱚᱠᱟᱴᱟᱜ ᱫᱚ ᱤᱥᱥᱚᱨ ᱚᱱᱟ ᱵᱟᱜᱽᱣᱟᱱ ᱨᱮ ᱫᱚᱦᱚ ᱠᱮᱫ ᱠᱤᱱ ᱨᱮ, ᱚᱠᱟᱴᱟᱜ ᱫᱚ ᱢᱟᱱᱟ ᱞᱮᱫ ᱠᱤᱱ ᱩᱱᱤᱭᱟᱜ ᱦᱩᱠᱩᱢ ᱵᱟᱛᱟᱣ ᱞᱟᱹᱜᱤᱫ᱾ ᱟᱨ ᱥᱚᱭᱛᱟᱱ ᱫᱚ ᱚᱱᱟ ᱦᱩᱠᱩᱢ ᱨᱟᱹᱯᱩᱫ ᱦᱚᱪᱚ ᱠᱤᱱ ᱞᱟᱹᱜᱤᱫ ᱜᱮ ᱩᱱᱤᱭᱮ ᱩᱥᱠᱩᱨ ᱠᱮᱫ ᱠᱤᱱᱟ᱾ ᱦᱮᱸ? ᱚᱱᱟ ᱚᱠᱟᱴᱟᱜ ᱫᱚ ᱩᱱᱤ ᱢᱟᱱᱟ ᱞᱮᱫ ᱠᱤᱱ ᱟᱨ ᱵᱩᱞᱟᱹᱣ ᱠᱟᱛᱮᱫ ᱚᱱᱟ ᱦᱩᱠᱩᱢ ᱜᱮ ᱨᱟᱹᱯᱩᱫ ᱦᱚᱪᱚ ᱠᱮᱫ ᱠᱤᱱᱟ᱾ ᱟᱨ ᱛᱤᱨᱮ ᱩᱱᱤ ᱥᱚᱭᱛᱟᱱᱟᱜ ᱩᱱᱠᱤᱱ ᱫᱚ ᱠᱤᱱ ᱟᱸᱡᱚᱢ ᱠᱮᱫᱟ, ᱥᱚᱭᱛᱟᱱᱟᱜ ᱠᱟᱛᱷᱟ ᱠᱤᱱ ᱥᱮᱱ ᱟᱫᱟ, ᱯᱟᱹᱛᱭᱟᱹᱣ ᱟᱫᱟ, ᱟᱨ ᱩᱱ ᱨᱮᱜᱮ ᱢᱟᱱᱣᱟ ᱨᱮᱫᱚ ᱠᱟᱹᱭ ᱦᱮᱡ ᱵᱚᱞᱚᱭᱮᱱᱟ, ᱩᱱᱠᱤᱱ ᱫᱚ ᱠᱟᱹᱭ ᱦᱮᱡ ᱵᱚᱞᱚᱭᱮᱱᱟ᱾ ᱞᱟᱦᱟ ᱫᱚ ᱤᱥᱥᱚᱨ ᱵᱟᱵᱟ ᱛᱩᱞᱩᱡ ᱥᱮᱛᱟᱜ ᱟᱹᱭᱩᱵ ᱠᱤᱱ ᱧᱟᱯᱟᱢᱚᱜ ᱠᱟᱱ ᱛᱟᱦᱮᱸᱫ, ᱤᱥᱥᱚᱨ ᱵᱟᱵᱟ ᱩᱢᱩᱞ ᱨᱮᱠᱤᱱ ᱛᱟᱦᱮᱸ ᱠᱟᱱᱟ᱾ ᱛᱤᱱᱨᱮ ᱥᱚᱭᱛᱟᱱᱟᱜ ᱠᱤᱱ ᱟᱸᱡᱚᱢ ᱠᱮᱫᱟ, ᱟᱨ ᱥᱚᱭᱛᱟᱱᱟᱜ ᱠᱤᱱ ᱟᱸᱡᱚᱢ ᱠᱮᱫ ᱠᱷᱟᱱ ᱟᱨ ᱩᱱᱤᱭᱟᱜ ᱠᱟᱛᱷᱟ ᱞᱮᱠᱟ ᱠᱤᱱ ᱠᱟᱹᱢᱤ ᱠᱮᱫ ᱠᱷᱟᱱ, ᱩᱱᱠᱤᱱ ᱨᱮᱫᱚ ᱠᱟᱹᱭ ᱦᱮᱡ ᱵᱚᱞᱚᱭᱮᱱᱟ᱾ ᱩᱱ ᱠᱷᱚᱱ ᱜᱮ ᱢᱟᱱᱣᱟ ᱴᱷᱮᱱ ᱫᱚ ᱠᱟᱹᱭ ᱥᱮ ᱯᱟᱯ ᱫᱚ ᱦᱮᱡ ᱵᱚᱞᱚᱭᱮᱱᱟ᱾ ᱞᱟᱦᱟ ᱫᱚ ᱢᱟᱱᱣᱟ ᱴᱷᱮᱱ ᱜᱩᱡᱩᱜ ᱵᱩᱨᱩᱜ ᱫᱚ ᱵᱟᱝ ᱛᱟᱦᱮᱸ ᱠᱟᱱᱟ, ᱨᱩᱣᱟᱹ ᱦᱟᱹᱥᱩ ᱵᱟᱝ ᱛᱟᱦᱮᱸ ᱠᱟᱱᱟ, ᱫᱩᱠ ᱫᱟᱸᱫᱤ ᱵᱟᱝ ᱛᱟᱦᱮᱸ ᱠᱟᱱᱟ, ᱵᱮᱥᱩᱞᱩᱠ ᱵᱟᱝ ᱛᱟᱦᱮᱸ ᱠᱟᱱᱟ᱾ ᱛᱤᱱᱨᱮ ᱥᱚᱭᱛᱟᱱᱟᱜ ᱠᱤᱱ ᱟᱸᱡᱚᱢ ᱠᱮᱫᱟ, ᱩᱱ ᱠᱷᱚᱱ ᱜᱮ ᱢᱟᱱᱣᱟ ᱴᱷᱮᱱ ᱫᱚ ᱜᱩᱡᱩᱜ ᱵᱩᱨᱩᱜ, ᱨᱩᱣᱟᱹ ᱦᱟᱹᱥᱩ ᱟᱨ ᱫᱩᱠ ᱫᱟᱸᱫᱤ ᱫᱚ ᱦᱮᱡ ᱵᱚᱞᱚᱭᱮᱱᱟ᱾ ᱛᱤᱱᱨᱮ ᱥᱚᱭᱛᱟᱱᱟᱜ ᱠᱤᱱ ᱟᱸᱡᱚᱢ ᱠᱮᱫᱟ, ᱩᱱᱠᱤᱱ ᱫᱚ ᱤᱥᱚᱨᱟᱜ ᱩᱢᱩᱞ ᱠᱷᱚᱡ ᱫᱚᱠᱤᱱ ᱩᱰᱩᱠ ᱮᱱᱟ, ᱵᱷᱮᱜᱟᱨ ᱱᱟᱠᱤᱱ, ᱩᱰᱩᱠ ᱚᱪᱚᱭ ᱱᱟᱠᱤᱱ᱾ ᱟᱨ ᱛᱟᱭᱚᱢ ᱛᱮᱫᱚ ᱤᱥᱚᱨᱟᱜ ᱩᱢᱩᱞ ᱠᱷᱚᱡ ᱠᱤᱱ ᱩᱰᱩᱠ ᱮᱱ ᱠᱷᱟᱱ, ᱛᱟᱭᱚᱢ ᱫᱚ ᱥᱚᱭᱛᱟᱱᱟᱜ ᱩᱢᱩᱞ ᱨᱮᱠᱤᱱ ᱦᱮᱡ ᱮᱱᱟ, ᱥᱚᱭᱛᱟᱱᱟᱜ ᱜᱩᱞᱟᱢ ᱨᱮᱠᱤᱱ ᱦᱮᱡ ᱮᱱᱟ᱾ ᱩᱱ ᱠᱷᱚᱱ ᱱᱤᱛ ᱫᱷᱟᱹᱵᱤᱡ ᱛᱮ ᱢᱟᱱᱣᱟ ᱫᱚ ᱥᱚᱭᱛᱟᱱᱟᱜ ᱜᱩᱞᱟᱢ ᱨᱮ ᱢᱮᱱᱟᱜ ᱠᱚᱣᱟ, ᱥᱚᱭᱛᱟᱱᱟᱜ ᱩᱢᱩᱞ ᱨᱮ ᱢᱮᱱᱟᱜ ᱠᱚᱣᱟ ᱩᱱ ᱠᱷᱚᱱ᱾ ᱟᱨ ᱩᱱ ᱠᱷᱚᱱ ᱜᱮ ᱢᱟᱱᱣᱟ ᱴᱷᱮᱱ ᱨᱩᱣᱟᱹ ᱦᱟᱹᱥᱩ, ᱫᱩᱠ ᱠᱚᱥᱴᱚ ᱟᱨ ᱜᱩᱡᱩᱜ ᱵᱩᱨᱩᱜ ᱫᱚ ᱦᱮᱡ ᱵᱚᱞᱚᱭᱮᱱᱟ᱾ ᱚᱱᱟ ᱞᱟᱦᱟ ᱫᱚ ᱵᱟᱝ ᱛᱟᱦᱮᱸ ᱠᱟᱱᱟ, ᱨᱩᱣᱟᱹ ᱦᱟᱹᱥᱩ, ᱜᱩᱡᱩᱜ ᱵᱩᱨᱩᱜ ᱪᱮᱫ ᱦᱚᱸ ᱵᱟᱝ ᱛᱟᱦᱮᱸ ᱠᱟᱱᱟ, ᱫᱩᱠ ᱠᱚᱥᱴᱚ ᱵᱟᱝ ᱛᱟᱦᱮᱸ ᱠᱟᱱᱟ᱾ ᱟᱨ ᱚᱱᱟ ᱦᱩᱭᱮᱱ ᱠᱷᱟᱱ ᱢᱟᱱᱣᱟ ᱥᱚᱭᱛᱟᱱᱟᱜ ᱜᱩᱞᱟᱢ ᱨᱮ, ᱥᱚᱭᱛᱟᱱ ᱫᱚ ᱢᱟᱱᱣᱟ ᱥᱟᱱᱛᱷᱟᱣ ᱠᱚ, ᱥᱟᱥᱮᱛ ᱠᱚ ᱮᱦᱚᱵ ᱠᱮᱫᱟ, ᱟᱨ ᱠᱚ ᱜᱩᱡᱩᱜ ᱠᱚ ᱮᱦᱚᱵ ᱠᱮᱫᱟ, ᱟᱨ ᱢᱟᱱᱣᱟ ᱫᱚ ᱱᱚᱨᱚᱠ ᱛᱮ ᱪᱟᱞᱟᱜ ᱠᱚ ᱮᱦᱚᱵ ᱠᱮᱫᱟ᱾ ᱟᱨ ᱤᱥᱚᱨ ᱵᱟᱵᱟ ᱫᱚ ᱩᱱᱠᱩ ᱢᱟᱱᱣᱟ ᱧᱮᱞ ᱠᱮᱫ ᱠᱚ ᱠᱷᱟᱱ, ᱩᱱᱠᱤᱱ ᱴᱷᱮᱱ ᱠᱷᱚᱱ ᱛᱤᱱᱟᱹᱜ ᱢᱟᱱᱣᱟ ᱠᱚ ᱡᱟᱱᱟᱢ ᱦᱮᱡ ᱮᱱᱟ, ᱱᱚᱛᱮ ᱯᱤᱲᱦᱤ ᱯᱤᱲᱦᱤ ᱠᱟᱹᱭ ᱫᱚ ᱚᱱᱠᱟ ᱜᱮ ᱪᱟᱞᱟᱣ ᱤᱫᱤᱭᱮᱱᱟ᱾ ᱟᱨ ᱚᱱᱠᱟ ᱜᱮ ᱢᱟᱱᱣᱟ ᱜᱩᱡᱩᱜ ᱠᱚ ᱮᱦᱚᱵ ᱠᱮᱫᱟ᱾ ᱤᱥᱚᱨ ᱵᱟᱵᱟ ᱫᱚ ᱟᱹᱰᱤ ᱟᱸᱴ ᱮ ᱵᱷᱟᱵᱽᱱᱟᱭᱮᱱᱟ ᱩᱱᱠᱩ ᱢᱟᱱᱣᱟ ᱧᱮᱞᱛᱮ᱾ ᱟᱨ ᱢᱟᱱᱣᱟ ᱫᱚ ᱜᱚᱡ ᱠᱟᱛᱮ ᱱᱚᱨᱚᱠ ᱥᱮᱸᱜᱮᱞ ᱨᱮᱠᱚ ᱪᱟᱞᱟᱜ ᱠᱟᱱᱟ᱾ ᱱᱚᱨᱚᱠ ᱥᱮᱸᱜᱮᱞ ᱫᱚ ᱢᱟᱱᱣᱟ ᱞᱟᱹᱜᱤᱫ ᱫᱚ ᱤᱥᱚᱨ ᱫᱚ ᱵᱟᱭ ᱵᱮᱱᱟᱣ ᱟᱠᱟᱫ ᱛᱟᱦᱮᱸᱜᱼᱟ, ᱥᱚᱭᱛᱟᱱ ᱞᱟᱹᱜᱤᱫ ᱮ ᱵᱮᱱᱟᱣ ᱟᱠᱟᱫ ᱛᱟᱦᱮᱸᱜᱼᱟ, ᱥᱚᱭᱛᱟᱱ ᱥᱟᱹᱡᱟᱹᱭ ᱮᱢᱟᱣ ᱞᱟᱹᱜᱤᱫ᱾ ᱢᱮᱱᱠᱷᱟᱱ ᱱᱚᱝᱠᱟ ᱜᱮ ᱚᱱᱟ ᱱᱚᱨᱚᱠ ᱨᱮᱭᱟᱜ ᱥᱮᱸᱜᱮᱞ ᱨᱮᱭᱟᱜ ᱤᱭᱟᱹ ᱫᱚ ᱱᱚᱝᱠᱟ ᱜᱮ, ᱥᱮ ᱱᱚᱨᱚᱠ ᱛᱮ ᱪᱟᱞᱟᱜ ᱨᱮᱭᱟᱜ ᱰᱟᱦᱟᱨ ᱫᱚ ᱱᱚᱝᱠᱟ ᱜᱮ ᱛᱟᱦᱮᱸ ᱠᱟᱱᱟ᱾ ᱡᱟᱦᱟᱸᱭ ᱜᱮ ᱠᱟᱹᱭ, ᱡᱟᱦᱟᱸᱭ ᱜᱮ ᱯᱟᱯ, ᱡᱟᱦᱟᱸᱭ ᱜᱮ ᱯᱟᱯ ᱨᱮ ᱜᱩᱡᱩᱜᱼᱟ, ᱡᱟᱦᱟᱸᱭ ᱜᱮ ᱠᱟᱹᱭ ᱨᱮ ᱜᱩᱡᱩᱜᱼᱟ, ᱩᱱᱤ ᱫᱚ ᱱᱚᱨᱚᱠ ᱛᱮᱜᱮᱭ ᱪᱟᱞᱟᱜᱼᱟ᱾ ᱚᱱᱠᱟᱱᱟᱜ᱾ ᱟᱨ ᱛᱟᱭᱚᱢ ᱛᱮ ᱤᱥᱚᱨᱮ ᱧᱮᱞ ᱠᱮᱫᱟ, ᱤᱧ ᱨᱮᱱ ᱦᱚᱲ ᱜᱮᱠᱚ ᱜᱩᱡᱩᱜ ᱠᱟᱱᱟ ᱟᱨ ᱱᱚᱨᱚᱠ ᱛᱮᱠᱚ ᱪᱟᱞᱟᱜ ᱠᱟᱱᱟ, ᱟᱨ ᱠᱚ ᱥᱟᱥᱮᱛᱚᱜ ᱠᱟᱱᱟ᱾ ᱢᱟᱱᱣᱟ ᱞᱟᱹᱜᱤᱫ ᱫᱚ ᱚᱱᱟ ᱫᱚ ᱵᱟᱭ ᱵᱮᱱᱟᱣ ᱟᱠᱟᱫ ᱛᱟᱦᱮᱸᱫ᱾ ᱟᱹᱰᱤ ᱟᱸᱴ ᱩᱱᱤ ᱤᱥᱚᱨ ᱵᱟᱵᱟᱭ ᱵᱷᱟᱵᱽᱱᱟᱭᱮᱱᱟ, ᱢᱟᱱᱣᱟ ᱛᱤᱱᱨᱮ ᱱᱚᱨᱚᱠ ᱛᱮ ᱪᱟᱞᱟᱜ ᱠᱚ ᱮᱦᱚᱵ ᱠᱮᱫᱟ, ᱜᱩᱡᱩᱜ ᱠᱚ ᱮᱦᱚᱵ ᱠᱮᱫᱟ, ᱩᱱᱠᱩᱣᱟᱜ ᱫᱩᱠ ᱧᱮᱞᱛᱮ ᱟᱹᱰᱤ ᱟᱸᱴᱮ ᱵᱷᱟᱵᱽᱱᱟᱭᱮᱱᱟ᱾ ᱟᱨ ᱚᱱᱠᱟ ᱦᱩᱭᱮᱱ ᱠᱷᱟᱱ ᱩᱱᱤ ᱤᱥᱚᱨ ᱫᱚ ᱜᱟᱯᱟᱞ ᱢᱟᱨᱟᱣ ᱮᱦᱚᱵ ᱠᱮᱫᱟ ᱫᱷᱟᱹᱨᱛᱤ ᱨᱮ ᱢᱟᱱᱣᱟ ᱠᱚ ᱛᱩᱞᱩᱡ᱾ ᱟᱹᱰᱤ ᱵᱚᱪᱷᱚᱨᱮ ᱜᱟᱞᱢᱟᱨᱟᱣ ᱠᱮᱫᱟ, ᱟᱹᱰᱤ ᱵᱚᱪᱷᱚᱨᱮ ᱞᱟᱹᱭ ᱠᱮᱫᱟ, ᱨᱚᱲ ᱟᱹᱜᱩ ᱠᱮᱫᱟ, ᱢᱤᱫ ᱫᱤᱱ ᱦᱤᱞᱳᱜ ᱤᱧ ᱪᱷᱟᱰᱟᱣ ᱯᱮᱭᱟ, ᱢᱤᱫ ᱫᱤᱱ ᱦᱤᱞᱳᱜ ᱤᱧ ᱪᱷᱟᱰᱟᱣ ᱯᱮᱭᱟ, ᱢᱤᱫᱴᱮᱱ ᱪᱷᱟᱰᱟᱣᱤᱡ ᱤᱧ ᱠᱩᱞᱮᱭᱟ, ᱢᱤᱫᱴᱮᱱ ᱨᱟᱡᱽ ᱤᱧ ᱠᱩᱞᱮᱭᱟ, ᱟᱨ ᱩᱱᱤ ᱫᱚ ᱥᱩᱞᱩᱠ ᱨᱮᱱ ᱨᱟᱡᱽ ᱮ ᱦᱩᱭᱩᱜᱼᱟ, ᱩᱱᱤ ᱫᱚ ᱡᱟᱭᱡᱩᱜᱽ ᱨᱮᱱ ᱨᱟᱡᱽ ᱮ ᱦᱩᱭᱩᱜᱚᱜᱼᱟ᱾ ᱟᱭᱢᱟ ᱵᱚᱪᱷᱚᱨ ᱢᱤᱢᱤᱫ ᱫᱷᱚᱨᱚᱢ ᱦᱚᱲ ᱠᱚ ᱦᱚᱛᱮᱛᱮ, ᱠᱩᱠᱢᱩ ᱫᱚᱨᱥᱚᱱ ᱠᱚ ᱦᱚᱛᱮᱛᱮ ᱤᱥᱚᱨ ᱵᱟᱵᱟ ᱫᱚ ᱜᱟᱯᱟᱞᱢᱟᱨᱟᱣ ᱮᱦᱚᱵ ᱠᱮᱫᱟ᱾ ᱟᱭᱢᱟ ᱵᱚᱪᱷᱚᱨ ᱜᱟᱞᱢᱟᱨᱟᱣ ᱤᱫᱤ ᱠᱮᱫᱟ, ᱡᱩᱫᱟᱹ ᱡᱩᱫᱟᱹ ᱴᱟᱭᱤᱢ ᱨᱮ ᱜᱟᱯᱟᱞᱢᱟᱨᱟᱣ ᱤᱫᱤ ᱠᱮᱫᱟ᱾ ᱟᱨ ᱟᱭᱢᱟ ᱵᱚᱪᱷᱚᱨ ᱛᱟᱭᱚᱢ, ᱛᱮᱦᱮᱧ ᱠᱷᱚᱱ 2000 ᱵᱚᱪᱷᱚᱨ ᱞᱟᱦᱟ ᱨᱮᱫᱚ ᱱᱚᱣᱟ ᱫᱷᱟᱹᱨᱛᱤ ᱨᱮ ᱟᱡ ᱨᱮᱱ ᱦᱚᱯᱚᱱ, ᱚᱠᱚᱭ ᱫᱚ ᱡᱤᱥᱩ ᱢᱟᱹᱥᱤ ᱠᱟᱱ, ᱩᱱᱤ ᱱᱚᱣᱟ ᱫᱷᱟᱹᱨᱛᱤ ᱨᱮ ᱠᱩᱞ ᱠᱮᱫᱮᱭᱟ᱾ ᱱᱚᱣᱟ ᱫᱷᱟᱹᱨᱛᱤ ᱨᱮᱭᱟᱜ ᱛᱟᱞᱟ ᱩᱛᱟᱹᱨ ᱫᱤᱥᱚᱢ ᱨᱮ ᱟᱡ ᱨᱮᱱ ᱦᱚᱯᱚᱱ ᱡᱤᱥᱩ ᱢᱟᱹᱥᱤ ᱠᱩᱞ ᱠᱮᱫᱮᱭᱟ᱾ ᱟᱨ ᱩᱱᱤ ᱛᱤᱨᱮ ᱦᱮᱡ ᱮᱱᱟ ᱟᱨ ᱱᱚᱣᱟ ᱜᱮ ᱯᱨᱚᱪᱟᱨ ᱟᱨ ᱜᱟᱯᱟᱞᱢᱟᱨᱟᱣ ᱮᱦᱚᱵ ᱠᱮᱫᱟ ᱡᱮ ᱚᱠᱚᱭᱴᱟᱜ ᱦᱤᱡᱩᱜ ᱨᱮᱭᱟᱜ ᱛᱟᱦᱮᱸ ᱠᱟᱱ, ᱩᱱᱤ ᱫᱚᱧ ᱤᱧ ᱠᱟᱱ ᱜᱮᱭᱟ᱾ ᱚᱠᱚᱭᱴᱟᱜ ᱦᱤᱡᱩᱜ ᱨᱮᱭᱟᱜ ᱛᱟᱦᱮᱸ ᱠᱟᱱ, ᱩᱱᱤ ᱫᱚᱧ ᱤᱧ ᱠᱟᱱ ᱜᱮᱭᱟ᱾ ᱟᱨ ᱩᱱᱤ ᱫᱚ ᱟᱹᱰᱤ ᱩᱛᱟᱹᱨ ᱦᱟᱦᱟᱲᱟ ᱠᱟᱹᱢᱤ ᱠᱚ ᱠᱟᱹᱢᱤ ᱠᱮᱫᱟ᱾ ᱨᱩᱜᱤ ᱠᱚᱭ ᱵᱩᱜᱤ ᱠᱮᱫ ᱠᱚᱣᱟ, ᱨᱩᱣᱟᱹᱜ ᱦᱚᱲ ᱠᱚᱭ ᱵᱩᱜᱤ ᱠᱮᱫ ᱠᱚᱣᱟ, ᱜᱚᱡ ᱦᱚᱲ ᱠᱚᱭ ᱡᱤᱣᱮᱫ ᱵᱮᱨᱮᱫ ᱠᱮᱫ ᱠᱚᱣᱟ, ᱠᱟᱬᱟ ᱦᱚᱲ ᱠᱚᱭ ᱧᱮᱞ ᱦᱚᱪᱚ ᱠᱮᱫ ᱠᱚᱣᱟ, ᱠᱷᱚᱲᱫᱟ ᱦᱚᱲ ᱠᱚᱭ ᱛᱟᱲᱟᱢ ᱦᱚᱪᱚ ᱠᱮᱫ ᱠᱚᱣᱟ᱾ ᱟᱨ ᱚᱱᱟ ᱠᱟᱹᱢᱤ ᱥᱮᱫ ᱛᱮ ᱱᱚᱣᱟᱭ ᱩᱫᱩᱜ ᱠᱮᱫᱟ, ᱵᱚᱞᱮ ᱚᱠᱚᱭᱴᱟᱜ ᱦᱤᱡᱩᱜ ᱨᱮᱭᱟᱜ ᱛᱟᱦᱮᱸ ᱠᱟᱱ, ᱩᱱᱤ ᱫᱚᱧ ᱤᱧ ᱠᱟᱱ ᱜᱮᱭᱟ᱾ ᱟᱨ ᱩᱱᱤ ᱫᱚ ᱱᱚᱣᱟ ᱦᱚᱸᱭ ᱞᱟᱹᱭᱟᱫ ᱠᱚᱣᱟ, ᱵᱚᱞᱮ ᱡᱟᱦᱟᱸᱭ ᱜᱮ ᱤᱧ ᱨᱮ ᱯᱟᱹᱛᱭᱟᱹᱣ ᱟᱨ ᱤᱧᱟᱹᱜ ᱢᱟᱭᱟᱢ ᱨᱮ ᱯᱟᱹᱛᱭᱟᱹᱣ, ᱤᱧᱟᱹᱜ ᱧᱩᱛᱩᱢ ᱨᱮ ᱯᱟᱹᱛᱭᱟᱹᱣ ᱟᱨ ᱤᱧᱟᱹᱜ ᱢᱟᱭᱟᱢ ᱨᱮ ᱯᱟᱹᱛᱭᱟᱹᱣ, ᱩᱱᱤ ᱦᱚᱲ ᱫᱚ ᱥᱮ ᱩᱱᱤ ᱦᱚᱲᱟᱜ ᱠᱟᱹᱭ ᱫᱚ ᱤᱠᱟᱹᱜ ᱛᱟᱭᱟ, ᱩᱱᱤᱭᱟᱜ ᱯᱟᱯ ᱫᱚ ᱤᱠᱟᱹᱜ ᱛᱟᱭᱟ᱾ ᱟᱨ ᱩᱱᱤ ᱡᱤᱥᱩ ᱢᱟᱹᱥᱤ ᱫᱚ ᱟᱭᱟᱜ ᱜᱩᱡᱩᱜ ᱵᱟᱵᱚᱫ ᱨᱮᱦᱚᱸᱭ ᱞᱟᱹᱭ ᱞᱟᱦᱟᱣᱟᱫ ᱠᱚ ᱛᱟᱦᱮᱸ ᱠᱟᱱᱟ᱾ ᱟᱨ ᱩᱱ ᱚᱠᱛᱮ ᱨᱮ ᱟᱹᱰᱤ ᱩᱛᱟᱹᱨ ᱚᱱᱟ ᱫᱤᱥᱚᱢ ᱨᱮ ᱫᱷᱚᱨᱚᱢ ᱜᱩᱨᱩ ᱠᱚᱠᱚ ᱛᱟᱦᱮᱸ ᱠᱟᱱᱟ᱾ ᱟᱨ ᱩᱱᱤ ᱫᱷᱚᱨᱚᱢ ᱜᱩᱨᱩ ᱠᱚᱫᱚ ᱩᱱᱤᱭᱟᱜ ᱜᱟᱞᱢᱟᱨᱟᱣ ᱟᱨ ᱩᱱᱤᱭᱟᱜ ᱠᱟᱹᱢᱤ ᱠᱚ ᱤᱭᱟᱹᱛᱮ ᱟᱹᱰᱤ ᱟᱸᱴ ᱠᱚ ᱠᱨᱳᱫᱷ ᱱᱟ ᱟᱨ ᱠᱚ ᱵᱤᱨᱳᱫᱷ ᱠᱮᱫᱮᱭᱟ᱾ ᱟᱨ ᱩᱱᱤ ᱫᱚ ᱢᱤᱫ ᱫᱤᱱ ᱥᱟᱵ ᱠᱟᱛᱮᱫ ᱩᱱᱤ ᱫᱚ ᱠᱨᱩᱥ ᱠᱟᱴ ᱨᱮ ᱜᱩᱡᱩᱜ ᱨᱮᱭᱟᱜ ᱥᱟᱹᱡᱟᱹᱭ ᱠᱚ ᱮᱢᱟᱣᱟᱫᱮᱭᱟ᱾ ᱚᱱᱟ ᱵᱟᱵᱚᱛ ᱨᱮᱦᱚᱸ ᱡᱤᱥᱩ ᱢᱟᱹᱥᱤ ᱟᱡ ᱮ ᱞᱟᱹᱭ ᱞᱟᱦᱟᱣ ᱟᱠᱟᱫ ᱛᱟᱦᱮᱸ ᱠᱟᱱᱟ᱾ ᱟᱨ ᱠᱚ ᱜᱚᱡ ᱠᱮᱫᱮᱭᱟᱠᱚ, ᱟᱨ ᱛᱚᱯᱟ ᱠᱮᱫᱮᱭᱟᱠᱚ, ᱟᱨ ᱛᱮᱥᱟᱨ ᱦᱤᱞᱳᱜ ᱫᱚᱭ ᱡᱤᱣᱮᱫ ᱵᱮᱨᱮᱫ ᱮᱱᱟ᱾ ᱟᱨ ᱡᱤᱣᱮᱫ ᱵᱮᱨᱮᱫ ᱛᱟᱭᱚᱢ ᱟᱹᱰᱤ ᱩᱛᱟᱹᱨ, ᱠᱚᱢ ᱥᱮ ᱠᱚᱢ ᱚᱱᱟ ᱫᱤᱥᱚᱢ ᱨᱮ 500 ᱡᱚᱱ ᱜᱟᱱ ᱦᱚᱲ ᱴᱷᱮᱱᱮ ᱧᱮᱞ ᱛᱤᱭᱟᱹᱜ ᱦᱚᱪᱚᱭᱮᱱᱟ᱾ ᱟᱨ ᱡᱤᱥᱩ ᱢᱟᱹᱥᱤ ᱛᱟᱦᱮᱸ ᱠᱟᱱ ᱚᱠᱛᱮ ᱨᱮ ᱢᱤᱫᱴᱮᱡ ᱠᱟᱛᱷᱟᱭ ᱞᱟᱹᱭᱟᱫ ᱠᱚ ᱛᱟᱦᱮᱸ ᱠᱟᱱᱟ, ᱵᱚᱞᱮ ᱢᱤᱫᱴᱮᱱ ᱡᱟᱹᱲᱮ ᱞᱟᱹᱭᱟᱫ ᱠᱚ ᱛᱟᱦᱮᱸ ᱠᱟᱱᱟ᱾ ᱢᱤᱫᱴᱮᱱ ᱵᱟᱵᱟ ᱨᱮᱱ ᱵᱟᱨᱭᱟ ᱦᱚᱯᱚᱱ ᱠᱤᱱ ᱛᱟᱦᱮᱸ ᱠᱟᱱᱟ᱾ ᱟᱨ ᱵᱟᱨᱭᱟ ᱦᱚᱯᱚᱱ ᱢᱩᱫᱽᱨᱮ ᱠᱟᱹᱴᱤᱡ ᱦᱚᱯᱚᱱ ᱫᱚ ᱟᱡ ᱵᱟᱵᱟ ᱵᱟᱨᱟᱵᱟᱨᱤ ᱚᱝᱥᱚᱭ ᱠᱷᱚᱡᱽ ᱠᱮᱫᱟ᱾ ᱛᱟᱭ ᱵᱟ, ᱤᱧᱟᱹᱜ ᱚᱠᱟᱴᱟᱜ ᱚᱝᱥᱚ ᱠᱟᱱ ᱛᱤᱧ ᱚᱱᱟ ᱮᱢ ᱠᱟᱹᱛᱟᱹᱧ ᱢᱮ᱾ ᱟᱨ ᱟᱡ ᱵᱟᱵᱟ ᱢᱟᱱᱟ ᱢᱟᱱᱟ ᱠᱮᱫᱮᱭᱟ, ᱢᱮᱱᱠᱷᱟᱱ ᱩᱱᱤ ᱟᱹᱰᱤ ᱟᱸᱴᱮ ᱡᱤᱜᱤᱨ ᱠᱮᱫ ᱠᱷᱟᱹᱛᱤᱨ ᱛᱮ ᱟᱭᱟᱜ ᱚᱝᱥᱚᱭ ᱮᱢᱟᱣᱟᱫᱮᱭᱟ᱾ ᱟᱨ ᱩᱱᱤ ᱫᱚ ᱟᱭᱟᱜ ᱚᱝᱥᱚᱭ ᱮᱢᱟᱣᱟᱫᱮ ᱠᱷᱟᱱ ᱟᱭᱟᱜ ᱵᱟᱨᱟᱵᱟᱨᱤ ᱚᱝᱥᱚᱭ ᱟᱹᱠᱷᱨᱤᱧ ᱠᱮᱫᱟ, ᱚᱱᱟ ᱨᱮᱭᱟᱜ ᱴᱟᱠᱟ ᱢᱚᱴᱨᱟ ᱠᱟᱛᱮ ᱵᱤᱫᱮᱥ ᱫᱤᱥᱚᱢ ᱮ ᱪᱟᱞᱟᱣ ᱮᱱᱟ᱾ ᱟᱨ ᱚᱱᱛᱮ ᱨᱮ ᱪᱟᱞᱟᱣ ᱠᱟᱛᱮ ᱟᱭᱟᱜ ᱴᱟᱠᱟ ᱯᱚᱭᱥᱟ ᱫᱷᱟᱹᱨᱛᱤ ᱨᱮᱭᱟᱜ ᱨᱤᱡ ᱨᱚᱝ ᱨᱮ, ᱟᱡᱨᱮᱱ ᱜᱟᱛᱮ ᱠᱚ ᱛᱩᱞᱩᱡ ᱧᱩ ᱵᱩᱞᱩᱜ ᱡᱚᱢ ᱧᱩ ᱨᱮ, ᱠᱚᱲᱟ ᱜᱟᱛᱮ ᱠᱩᱲᱤ ᱜᱟᱛᱮ ᱠᱚ ᱛᱩᱞᱩᱡ ᱟᱭᱢᱟ ᱞᱮᱠᱟ ᱠᱟᱛᱮᱫ ᱚᱱᱟ ᱯᱚᱭᱥᱟ ᱫᱚ ᱥᱟᱱᱟᱢᱮ ᱩᱲᱟᱹᱣ ᱪᱟᱵᱟ ᱠᱮᱫᱟ᱾ ᱟᱨ ᱚᱱᱟ ᱫᱤᱥᱚᱢ ᱨᱮ ᱛᱤᱨᱮ ᱩᱱᱤᱭᱟᱜ ᱯᱚᱭᱥᱟ ᱦᱚᱸ ᱪᱟᱵᱟᱭᱮᱱ ᱛᱟᱭᱟ ᱟᱨ ᱚᱱᱟ ᱫᱤᱥᱚᱢ ᱨᱮ ᱟᱠᱟᱞ ᱦᱮᱡ ᱮᱱᱟ᱾ ᱟᱠᱟᱞ ᱦᱮᱡ ᱮᱱ ᱠᱷᱟᱱ ᱟᱡᱨᱮᱱ ᱡᱚᱛᱚ ᱜᱟᱛᱮ ᱠᱚᱫᱚ ᱟᱯᱟᱱ ᱟᱹᱯᱤᱱ ᱜᱷᱟᱨᱚᱸᱡᱽ ᱛᱮᱠᱚ ᱪᱟᱞᱟᱣ ᱮᱱᱟ᱾ ᱚᱱᱟ ᱠᱚᱨᱮᱱ ᱜᱮᱠᱚ ᱛᱟᱦᱮᱸ ᱠᱟᱱᱟ᱾ ᱱᱩᱭ ᱜᱮ ᱵᱤᱫᱮᱥ ᱨᱮ ᱛᱟᱦᱮᱸ ᱠᱟᱱᱟ᱾ ᱟᱨ ᱱᱩᱭ ᱫᱚ ᱛᱟᱭᱚᱢ ᱛᱮ ᱟᱹᱰᱤ ᱢᱩᱥᱠᱤᱞ ᱨᱮ ᱯᱟᱲᱟᱣ ᱮᱱᱟ᱾ ᱛᱟᱭᱚᱢ ᱛᱮ ᱟᱡ ᱡᱚᱢ ᱡᱩᱣᱟᱹᱫᱚᱜ ᱞᱟᱹᱜᱤᱫ ᱢᱩᱥᱠᱤᱞ ᱦᱩᱭᱱᱟ᱾ ᱛᱟᱭᱚᱢ ᱛᱮ ᱚᱱᱟ ᱫᱤᱥᱚᱢ ᱨᱮ ᱠᱟᱹᱢᱤ ᱥᱮᱸᱫᱽᱨᱟᱭ ᱮᱦᱚᱵ ᱠᱮᱫᱟ᱾ ᱟᱨ ᱟᱠᱟᱞ ᱯᱟᱲᱟᱣ ᱠᱟᱱ ᱠᱷᱟᱹᱛᱤᱨ ᱛᱮ ᱛᱟᱭᱚᱢ ᱛᱮ ᱚᱠᱚᱭ ᱦᱚᱸ ᱠᱟᱹᱢᱤ ᱮᱢᱚᱜ ᱞᱟᱹᱜᱤᱫ ᱵᱟᱠᱚ ᱨᱟᱹᱡᱤᱜ ᱠᱟᱱᱟ᱾ ᱮᱱᱦᱚᱸ ᱤᱱᱠᱟ ᱤᱱᱠᱟᱛᱮ ᱢᱤᱫ ᱦᱚᱲ ᱴᱷᱮᱱ ᱠᱟᱹᱢᱤ ᱠᱚ ᱮᱢᱟᱣᱟᱫᱮᱭᱟ᱾ ᱟᱨ ᱩᱱᱤ ᱢᱟᱹᱞᱤᱠ ᱦᱚᱸᱭ ᱢᱮᱛᱟᱣᱟᱫᱮᱭᱟ, "ᱤᱧ ᱴᱷᱮᱱ ᱢᱤᱫᱴᱮᱱ ᱠᱟᱹᱢᱤ ᱢᱮᱱᱟᱜᱼᱟ, ᱡᱩᱫᱤᱢ ᱠᱩᱥᱤᱭᱟᱜ ᱠᱷᱟᱱ ᱠᱟᱹᱢᱤ ᱫᱟᱲᱮᱭᱟᱜᱼᱟ, ᱟᱨ ᱚᱱᱟ ᱦᱚᱸ ᱥᱩᱠᱨᱤ ᱜᱩᱯᱤ ᱠᱟᱹᱢᱤ᱾" ᱟᱨ ᱢᱮᱛᱟᱣᱟᱫᱮᱭᱟ, "ᱱᱚᱣᱟᱧ ᱞᱟᱹᱭ ᱞᱟᱦᱟᱣᱟᱢ ᱠᱟᱱᱟ, ᱟᱢᱛᱮ ᱡᱩᱫᱟᱹ ᱠᱟᱨᱛᱮ ᱡᱚᱢᱟᱜ ᱫᱚ ᱵᱟᱞᱮ ᱮᱢ ᱫᱟᱲᱮᱭᱟᱢᱟ᱾ ᱚᱠᱟ ᱥᱩᱠᱨᱤ ᱠᱚ ᱡᱚᱢ ᱫᱟ, ᱚᱱᱟᱜᱮ ᱟᱢ ᱡᱚᱢ ᱦᱩᱭᱩᱜ ᱛᱟᱢᱟ᱾" ᱟᱨ ᱩᱱᱤ ᱩᱱᱨᱮ ᱚᱱᱟ ᱦᱚᱸᱭ ᱨᱟᱹᱡᱤᱭᱮᱱᱟ᱾ ᱞᱟᱸᱜᱟ ᱪᱟᱵᱟᱣ ᱟᱠᱟᱱ ᱛᱟᱦᱮᱸᱫ, ᱪᱮᱫ ᱦᱚᱸ ᱡᱚᱢᱟᱜ ᱵᱟᱭ ᱧᱟᱢ ᱮᱫᱟ, ᱠᱤᱪᱨᱤᱡ ᱠᱚ ᱥᱟᱱᱟᱢ ᱚᱲᱮᱡ ᱪᱟᱵᱟᱭᱮᱱ ᱛᱟᱭᱟ, ᱵᱚᱦᱚᱜ ᱩᱵ ᱠᱚ ᱜᱩᱪᱩ ᱠᱚ ᱦᱟᱨᱟᱭᱮᱱ ᱛᱟᱭᱟ᱾ ᱯᱟᱜᱽᱞᱟ ᱞᱮᱠᱟᱭ ᱧᱮᱞᱚᱜ ᱠᱟᱱ ᱛᱟᱦᱮᱸ ᱠᱟᱱᱟ᱾ ᱟᱨ ᱩᱱᱠᱩ ᱥᱩᱠᱨᱤ ᱜᱩᱯᱤ ᱮᱦᱚᱵ ᱠᱮᱫᱟ, ᱥᱩᱠᱨᱤ ᱡᱚᱢᱟᱜ ᱮ ᱮᱢᱟ ᱠᱚᱣᱟ᱾ ᱥᱩᱠᱨᱤ ᱡᱚᱢᱟᱜ ᱮᱢᱟ ᱠᱚ ᱥᱚᱢᱚᱭ ᱜᱮ ᱟᱡ ᱦᱚᱸ ᱩᱱᱠᱩ ᱥᱩᱠᱨᱤ ᱛᱟᱞᱟ ᱠᱷᱚᱡ ᱜᱮ ᱟᱡ ᱦᱚᱸ ᱡᱚᱡᱚᱢᱮ ᱮᱦᱚᱵᱚᱜᱼᱟ᱾ ᱚᱵᱚᱥᱛᱷᱟ ᱟᱹᱰᱤ ᱵᱟᱹᱲᱤᱡ ᱮᱱ ᱛᱟᱭᱟ᱾ ᱟᱨ ᱩᱱᱨᱮ ᱡᱚᱡᱚᱢ ᱛᱤᱨᱮ ᱮᱦᱚᱵ ᱠᱮᱫᱟ ᱥᱩᱠᱨᱤ ᱡᱚᱡᱚᱢᱟᱜ, ᱩᱱᱨᱮ ᱫᱤᱥᱟᱹ ᱠᱮᱫᱟ, ᱤᱧ ᱵᱟᱵᱟ ᱴᱷᱮᱱ ᱟᱹᱰᱤ ᱩᱛᱟᱹᱨ ᱜᱩᱛᱤ ᱠᱟᱹᱲᱢᱤ ᱠᱚ ᱠᱷᱟᱴᱟᱜ ᱠᱟᱱᱟ, ᱜᱩᱛᱤ ᱢᱩᱱᱤᱥ ᱠᱚ ᱠᱷᱟᱴᱟᱜ ᱠᱟᱱᱟ, ᱤᱧ ᱠᱷᱚᱱ ᱢᱚᱡᱽ ᱠᱚ ᱡᱚᱢ ᱧᱩᱭᱮᱫᱟ᱾ ᱪᱮᱫᱟᱜ ᱵᱟᱝ ᱱᱤᱛᱚᱜ ᱤᱧ ᱫᱚᱧ ᱨᱩᱣᱟᱹᱲᱚᱜᱼᱟ ᱟᱨ ᱤᱧ ᱵᱟᱵᱟᱧ ᱢᱮᱛᱟᱭᱟ, ᱮ ᱵᱟ, ᱤᱧ ᱫᱚ ᱟᱢ ᱵᱤᱨᱳᱫᱷ ᱨᱮ ᱟᱨ ᱤᱥᱚᱨ ᱵᱤᱨᱳᱫᱷ ᱤᱧ ᱠᱟᱹᱭ ᱠᱟᱜᱼᱟ, ᱯᱟᱯ ᱠᱟᱜᱼᱟ᱾ ᱚᱱᱟ ᱤᱭᱟᱹᱛᱮ ᱟᱢᱨᱮᱱ ᱦᱚᱯᱚᱱ ᱞᱮᱠᱟ ᱫᱚ ᱵᱟᱝ, ᱟᱢᱨᱮᱱ ᱜᱩᱛᱤ ᱞᱮᱠᱟ ᱵᱟᱲᱮ ᱫᱚᱦᱚ ᱠᱟᱹᱧ᱾ ᱟᱹᱰᱤ ᱟᱸᱴᱮ ᱠᱟᱥᱛᱟᱣ ᱮᱱᱟ᱾ ᱟᱨ ᱚᱱᱟᱭ ᱠᱷᱟᱹᱴᱤ ᱠᱮᱫ ᱠᱷᱟᱱ, ᱠᱟᱥᱛᱟᱣ ᱮᱱ ᱠᱷᱟᱱ, ᱟᱨ ᱩᱱᱤ ᱫᱚ ᱩᱱ ᱦᱤᱞᱳᱜ ᱜᱮ ᱢᱚᱸᱰᱦᱟᱭᱮᱱᱟ, ᱚᱠᱟ ᱦᱤᱞᱳᱜ ᱦᱩᱫᱤᱥ ᱧᱟᱢ ᱠᱮᱫᱟ᱾ ᱟᱨ ᱦᱮᱡ ᱱᱟᱭ ᱟᱹᱰᱤ ᱡᱤᱞᱤᱧ ᱠᱷᱚᱱ᱾ ᱟᱡᱨᱮᱱ ᱵᱟᱵᱟ ᱫᱚ ᱫᱤᱱᱟᱹᱢ ᱦᱤᱞᱳᱜ ᱩᱱᱤ ᱠᱚᱲᱟ ᱚᱠᱟ ᱦᱤᱞᱳᱜ ᱠᱷᱚᱱ ᱩᱱᱤ ᱩᱰᱩᱠ ᱪᱟᱞᱟᱣ ᱠᱟᱱᱟ, ᱩᱱ ᱦᱤᱞᱳᱜ ᱠᱷᱚᱱ ᱜᱮ ᱫᱤᱱᱟᱹᱢ ᱦᱤᱞᱳᱜ ᱮ ᱠᱚᱭᱚᱜ ᱦᱚᱨ ᱤᱫᱤ ᱛᱟᱦᱮᱸ ᱠᱟᱱᱟ, ᱛᱤᱥ ᱤᱧᱨᱮᱱ ᱠᱚᱲᱟᱭ ᱨᱩᱣᱟᱹᱲᱚᱜᱼᱟ, ᱛᱤᱥ ᱨᱮ ᱤᱧᱨᱮᱱ ᱦᱚᱯᱚᱱᱮ ᱨᱩᱣᱟᱹᱲᱚᱜᱼᱟ᱾ ᱪᱷᱟᱴᱠᱟ ᱥᱮᱫ ᱩᱰᱩᱠᱚᱜᱼᱟ ᱟᱨᱮ ᱠᱚᱭᱚᱜ ᱦᱚᱨᱮᱭᱟ᱾ ᱟᱥ ᱛᱟᱦᱮᱸ ᱠᱟᱱ ᱛᱟᱭᱟ ᱩᱱᱤ ᱨᱩᱣᱟᱹᱲ ᱦᱤᱡᱩᱜᱼᱟ ᱢᱮᱱᱛᱮ᱾ ᱛᱚ ᱢᱤᱫ ᱫᱤᱱ ᱫᱚ ᱧᱮᱞ ᱠᱮᱫᱮᱭᱟ ᱟᱹᱰᱤ ᱥᱟᱺᱜᱤᱧ ᱨᱮ ᱢᱤᱫᱴᱮᱱ ᱦᱚᱲᱮ ᱧᱮᱞᱮ ᱠᱟᱱᱟ, ᱯᱟᱜᱽᱞᱟ ᱞᱮᱠᱟ, ᱵᱷᱤᱸᱫᱟᱹᱲᱚᱜ ᱞᱮᱠᱟ ᱧᱮᱞᱚᱜ ᱠᱟᱱᱟ, ᱦᱤᱡᱩᱜ ᱠᱟᱱᱟᱭ᱾ ᱩᱵ ᱦᱚᱸ ᱞᱟᱹᱴᱩ ᱞᱟᱹᱴᱩ ᱛᱟᱭ, ᱜᱩᱪᱩ ᱦᱚᱸ ᱞᱟᱹᱴᱩ ᱞᱟᱹᱴᱩ, ᱠᱤᱪᱨᱤᱡ ᱦᱚᱸ ᱚᱲᱮᱡ, ᱢᱟᱹᱭᱞᱟᱹ ᱨᱤᱴᱷᱟᱹ ᱛᱷᱟᱠᱟᱣ᱾ ᱟᱫᱚ ᱟᱡ ᱵᱟᱵᱟᱭ ᱧᱮᱞ ᱠᱮᱫᱮ ᱠᱷᱟᱱ ᱟᱡ ᱵᱟᱵᱟᱭ ᱢᱮᱱ ᱠᱮᱫᱟ, ᱱᱩᱭ ᱫᱚ ᱤᱧᱨᱮᱱ ᱠᱚᱲᱟ ᱠᱟᱱ ᱜᱮᱭᱟ᱾ ᱟᱨ ᱨᱮᱱ ᱜᱩᱛᱤ ᱢᱩᱱᱤᱥ ᱠᱚ ᱢᱮᱛᱟ ᱠᱚᱣᱟ, ᱫᱤᱱᱤ ᱢᱚᱡᱽ ᱠᱚᱡ ᱫᱟᱢᱠᱚᱢ ᱜᱚᱡᱮ ᱯᱮ, ᱟᱨ ᱛᱮᱦᱮᱧ ᱫᱚᱵᱚᱱ ᱨᱟᱹᱥᱠᱟᱹᱜᱼᱟ, ᱛᱮᱦᱮᱧ ᱫᱚᱵᱚᱱ ᱵᱷᱚᱡᱟ᱾ ᱮᱱᱛᱮ ᱤᱧᱨᱮᱱ ᱠᱚᱲᱟᱭ ᱜᱚᱡ ᱞᱮᱱᱟ ᱟᱨᱮ ᱡᱤᱣᱮᱫ ᱵᱮᱨᱮᱫ ᱠᱟᱱᱟ, ᱤᱧᱨᱮᱱ ᱠᱚᱲᱟᱭ ᱟᱫ ᱞᱮᱱᱟ ᱟᱨ ᱛᱮᱦᱮᱧ ᱫᱚᱭ ᱧᱟᱢ ᱨᱩᱣᱟᱹᱲ ᱟᱠᱟᱫᱮᱭᱟ᱾ ᱟᱨ ᱫᱮᱱ ᱱᱟᱣᱟᱱᱟᱜ ᱠᱤᱪᱨᱤᱡ ᱟᱹᱜᱩᱭ ᱯᱮ, ᱟᱨ ᱱᱟᱣᱟᱱᱟᱜ ᱠᱤᱪᱨᱤᱡ ᱵᱚᱱ ᱦᱚᱨᱚᱜ ᱟᱭᱟ ᱟᱨ ᱢᱩᱫᱟᱹᱢ ᱠᱚᱵᱚᱱ ᱦᱚᱨᱚᱜ ᱟᱭᱟ᱾ ᱟᱨ ᱩᱱᱤ ᱦᱚᱯᱚᱱ ᱛᱮᱫ ᱠᱚᱲᱟ ᱫᱚᱭ ᱦᱮᱡ ᱥᱩᱨ ᱮᱱᱟ᱾ ᱦᱮᱡ ᱥᱩᱨ ᱧᱚᱜ ᱮᱱ ᱠᱷᱟᱱ ᱨᱟᱜ ᱨᱟᱜ ᱛᱮ ᱟᱡ ᱵᱟᱵᱟᱭ ᱢᱮᱛᱟᱭ ᱠᱟᱱᱟ, ᱮ ᱵᱟ, ᱟᱢᱨᱮᱱ ᱦᱚᱯᱚᱱ ᱞᱮᱠᱟ ᱫᱚ, ᱤᱧ ᱫᱚ ᱟᱢ ᱵᱤᱨᱳᱫᱷ ᱨᱮ ᱟᱨ ᱤᱥᱚᱨ ᱵᱤᱨᱳᱫᱷ ᱨᱮᱧ ᱠᱟᱹᱭ ᱠᱟᱜᱼᱟ, ᱯᱟᱯ ᱠᱟᱜᱼᱟ᱾ ᱚᱱᱟᱛᱮ ᱟᱢᱨᱮᱱ ᱦᱚᱯᱚᱱ ᱞᱮᱠᱟ ᱫᱚ ᱵᱟᱝ, ᱟᱢᱨᱮᱱ ᱜᱩᱛᱤ ᱞᱮᱠᱟ ᱵᱟᱲᱮ ᱫᱟᱭᱟ ᱠᱟᱛᱮ ᱫᱚᱦᱚ ᱠᱟᱹᱧ ᱢᱮ᱾ ᱟᱡ ᱵᱟᱵᱟ ᱛᱤ ᱟᱨᱯᱟ ᱠᱟᱛᱮ ᱨᱟᱜ ᱨᱟᱜ ᱛᱮ ᱟᱡ ᱵᱟᱵᱟ ᱦᱚᱸᱭ ᱢᱮᱛᱟᱭ ᱠᱟᱱᱟ, ᱵᱟᱝᱟ ᱵᱮᱴᱟ, ᱟᱢ ᱫᱚᱢ ᱟᱫ ᱞᱮᱱᱟ ᱟᱨ ᱛᱮᱦᱮᱧ ᱫᱚᱧ ᱧᱟᱢ ᱨᱩᱣᱟᱹᱲ ᱠᱟᱜ ᱢᱮᱭᱟ᱾ ᱟᱢ ᱫᱚᱢ ᱜᱚᱡ ᱞᱮᱱᱟ ᱟᱨ ᱛᱮᱦᱮᱧ ᱫᱚᱢ ᱡᱤᱣᱮᱫ ᱵᱮᱨᱮᱫ ᱟᱠᱟᱱᱟ᱾ ᱟᱨ ᱦᱚᱯᱚᱱ ᱛᱮᱫ ᱦᱚᱸ ᱨᱟᱜ ᱨᱟᱜ ᱛᱮ ᱢᱮᱱᱫᱟ, ᱵᱟᱝᱟ ᱵᱟ, ᱵᱟᱝᱟ ᱵᱟ, ᱤᱧ ᱫᱚ ᱟᱢ ᱵᱤᱨᱳᱫᱷ ᱨᱮᱧ ᱠᱟᱹᱭ ᱠᱟᱜᱼᱟ ᱟᱨ ᱤᱥᱚᱨ ᱵᱤᱨᱳᱫᱷ ᱨᱮᱦᱚᱸᱧ ᱠᱟᱹᱭ ᱠᱟᱜᱼᱟ᱾ ᱚᱱᱟ ᱤᱭᱟᱹᱛᱮ ᱟᱢ ᱨᱮᱱ ᱦᱚᱯᱚᱱ ᱦᱩᱭᱩᱜ ᱫᱚ ᱞᱮᱠ ᱜᱤᱧ ᱵᱟᱝ ᱠᱟᱱᱟ, ᱜᱩᱛᱤ ᱞᱮᱠᱟ ᱵᱟᱲᱮ ᱫᱚᱦᱚ ᱠᱟᱹᱧ ᱢᱮ᱾ ᱜᱩᱛᱤ ᱞᱮᱠᱟᱱ ᱡᱟᱭᱜᱟ ᱦᱚᱸ ᱩᱱᱤ ᱞᱟᱹᱜᱤᱫ ᱟᱹᱰᱤ ᱢᱟᱨᱟᱝ ᱛᱟᱦᱮᱸ ᱠᱟᱱᱟ᱾ ᱟᱨ ᱟᱡ ᱵᱟᱵᱟ ᱢᱮᱱᱫᱟ, ᱵᱟᱝᱟ ᱵᱮᱴᱟ᱾ ᱨᱟᱜ ᱨᱟᱜ ᱛᱮ ᱦᱚᱯᱚᱱ ᱛᱮᱫ ᱦᱚᱸᱭ ᱦᱮᱡ ᱥᱩᱨ ᱮᱱᱟ, ᱟᱯᱟᱛ ᱛᱮᱫ ᱦᱚᱸᱭ ᱪᱟᱞᱟᱣ ᱥᱩᱨ ᱮᱱᱟ᱾ ᱟᱨ ᱠᱤᱱ ᱦᱟᱹᱲᱩᱵ ᱮᱱᱟ ᱟᱨ ᱦᱩᱸᱠ ᱦᱩᱸᱠ ᱨᱟᱜ ᱠᱟᱛᱮ ᱟᱡ ᱵᱟᱭ ᱢᱮᱛᱟᱭ ᱠᱟᱱᱟ, ᱟᱢ ᱫᱚᱢ ᱜᱚᱡ ᱞᱮᱱᱟ ᱟᱨ ᱛᱮᱦᱮᱧ ᱫᱚᱢ ᱡᱤᱣᱮᱫ ᱵᱮᱨᱮᱫ ᱠᱟᱱᱟ᱾ ᱟᱢ ᱫᱚᱢ ᱟᱫ ᱞᱮᱱᱟ ᱟᱨ ᱛᱮᱦᱮᱧ ᱫᱚᱧ ᱧᱟᱢ ᱨᱩᱣᱟᱹᱲ ᱟᱠᱟᱫ ᱢᱮᱭᱟ᱾ ᱟᱨ ᱱᱟᱣᱟᱱᱟᱜ ᱠᱤᱪᱨᱤᱡ ᱠᱚ ᱦᱚᱨᱚᱜ ᱟᱫᱮᱭᱟ ᱟᱨ ᱢᱩᱫᱟᱹᱢ ᱠᱚ ᱦᱚᱨᱚᱜ ᱟᱫᱮᱭᱟ ᱟᱨ ᱵᱷᱤᱛᱨᱤ ᱥᱮᱫ ᱠᱚ ᱟᱫᱮᱨ ᱠᱮᱫᱮᱭᱟ ᱟᱨ ᱮᱱ ᱦᱤᱞᱳᱜ ᱫᱚ ᱟᱹᱰᱤ ᱟᱸᱴ ᱠᱚ ᱨᱟᱹᱥᱠᱟᱹᱭᱮᱱᱟ᱾ ᱥᱚ ᱛᱮᱦᱮᱧ ᱦᱚᱸ ᱵᱚᱭᱦᱟ ᱥᱮ ᱢᱤᱥᱨᱟ, ᱛᱮᱦᱮᱧ ᱦᱚᱸ ᱟᱵᱚ ᱫᱚ ᱩᱱᱤ ᱟᱫ ᱦᱚᱯᱚᱱ ᱞᱮᱠᱟᱱ ᱦᱚᱲ ᱠᱟᱱᱟ ᱵᱚᱱ᱾ ᱤᱧ ᱦᱚᱸ ᱟᱫ ᱦᱚᱯᱚᱱ ᱦᱚᱲ ᱞᱮᱠᱟ ᱜᱤᱧ ᱛᱟᱦᱮᱸ ᱠᱟᱱᱟ᱾ ᱱᱤᱛ ᱦᱚᱸ ᱡᱩᱫᱤ ᱟᱢᱮᱢ ᱵᱩᱡᱷᱟᱹᱣᱮᱫ ᱠᱷᱟᱡ, ᱩᱱᱤ ᱟᱫ ᱦᱚᱯᱚᱱ ᱞᱮᱠᱟ ᱱᱤᱡ ᱠᱟᱱᱟᱢ ᱟᱢ ᱫᱚ᱾ ᱟᱢ ᱫᱚᱢ ᱞᱟᱸᱜᱟ ᱪᱟᱵᱟᱣ ᱠᱟᱱᱟ, ᱥᱟᱱᱟᱢᱟᱜ ᱮᱢ ᱟᱫ ᱪᱟᱵᱟᱣ ᱠᱟᱜᱼᱟ, ᱟᱢ ᱴᱷᱮᱱ ᱠᱚ ᱥᱩᱞᱩᱠ ᱪᱟᱵᱟᱣ ᱠᱟᱱᱟ, ᱨᱟᱹᱥᱠᱟᱹ ᱪᱟᱵᱟᱣ ᱠᱟᱱᱟ᱾ ᱟᱢ ᱫᱚ ᱚᱠᱚᱭᱮ ᱵᱮᱱᱟᱣ ᱞᱮᱫ ᱢᱮ ᱵᱟᱵᱟ, ᱟᱢ ᱫᱚ ᱩᱱᱤ ᱠᱷᱚᱱ ᱫᱚᱢ ᱯᱷᱟᱨᱟᱠ ᱠᱟᱱᱟ᱾ ᱟᱢᱟᱜ ᱵᱩᱫᱽᱫᱷᱤ ᱛᱮ, ᱟᱢᱟᱜ ᱥᱟᱱᱟ ᱛᱮ ᱡᱤᱭᱚᱱᱮᱢ ᱠᱷᱮᱢᱟᱣ ᱟᱠᱟᱫᱟ᱾ ᱛᱮᱦᱮᱧ ᱡᱩᱫᱤ ᱟᱢᱮᱢ ᱦᱩᱫᱤᱥᱮᱫ ᱠᱷᱟᱡ, ᱤᱧ ᱦᱚᱸ ᱩᱱᱤ ᱟᱫ ᱦᱚᱯᱚᱱ ᱞᱮᱠᱟ ᱠᱟᱹᱱᱟᱹᱧ᱾ ᱮᱱᱛᱮ ᱡᱤᱥᱩ ᱢᱟᱹᱥᱤ ᱫᱚ ᱩᱱᱤ ᱵᱟᱵᱟ ᱵᱟᱵᱚᱫ ᱨᱮ ᱞᱟᱹᱭᱮᱫ ᱛᱟᱦᱮᱸᱫ ᱫᱚᱭ ᱤᱥᱚᱨ ᱵᱟᱵᱚᱫ ᱨᱮ ᱜᱟᱞᱢᱟᱨᱟᱣ ᱠᱟᱱ ᱛᱟᱦᱮᱸ ᱠᱟᱱᱟ᱾ ᱟᱨ ᱩᱱᱤ ᱦᱚᱯᱚᱱ ᱵᱟᱵᱚᱫ ᱨᱮ ᱜᱟᱞᱢᱟᱨᱟᱣ ᱠᱟᱱ ᱛᱟᱦᱮᱸᱫ ᱫᱚ ᱟᱵᱚ ᱵᱟᱵᱚᱫ ᱨᱮ ᱜᱟᱞᱢᱟᱨᱟᱣ ᱠᱟᱱ ᱛᱟᱦᱮᱸ ᱠᱟᱱᱟ᱾ ᱟᱫᱚ ᱡᱩᱫᱤ ᱟᱢᱮᱢ ᱢᱮᱱᱮᱫ ᱠᱷᱟᱡ, ᱤᱧ ᱫᱚ ᱩᱱᱤ ᱞᱮᱠᱟᱱᱤᱡ ᱠᱟᱹᱱᱟᱹᱧ, ᱛᱚ ᱛᱮᱦᱮᱧ ᱦᱚᱸ ᱩᱱᱤ ᱤᱥᱚᱨ ᱫᱚ ᱟᱢᱮ ᱠᱚᱭᱚᱜ ᱦᱚᱨᱮᱫ ᱢᱮ ᱠᱟᱱᱟ᱾ ᱩᱱᱤ ᱪᱮᱫ ᱞᱮᱠᱟ ᱩᱱᱤ ᱵᱟᱵᱟ ᱵᱟᱵᱚᱫ ᱨᱮ ᱞᱟᱹᱭᱮᱫ ᱠᱟᱱᱟ, ᱫᱤᱱᱟᱹᱢ ᱦᱤᱞᱳᱜ ᱠᱚᱭᱚᱜ ᱦᱚᱨ ᱤᱫᱤ ᱛᱟᱦᱮᱸ ᱠᱟᱱᱟ᱾ ᱛᱮᱦᱮᱧ ᱦᱚᱸ ᱡᱩᱫᱤ ᱟᱢᱮᱢ ᱠᱟᱥᱛᱟᱣ ᱞᱮᱱᱠᱷᱟᱱ, ᱟᱢᱮᱢ ᱟᱸᱜᱚᱪ ᱞᱮᱠᱷᱟᱱ ᱟᱢ ᱫᱚᱢ ᱠᱟᱹᱭ ᱠᱟᱜᱼᱟ ᱢᱮᱱᱛᱮ ᱤᱥᱚᱨ ᱵᱤᱨᱳᱫᱷ ᱨᱮ, ᱩᱱᱤ ᱵᱚᱭᱦᱟ ᱞᱮᱠᱟ ᱡᱩᱫᱤ ᱛᱮᱦᱮᱧ ᱟᱢ ᱦᱚᱸ ᱡᱩᱫᱤᱢ ᱠᱟᱥᱛᱟᱣ ᱞᱮᱱᱠᱷᱟᱱ ᱟᱨᱮᱢ ᱟᱸᱜᱚᱪ ᱞᱮᱠᱷᱟᱱ, ᱡᱤᱥᱩ ᱢᱟᱹᱥᱤ ᱫᱷᱟᱹᱨᱛᱤ ᱨᱮ ᱡᱤᱣᱮᱫ ᱮ ᱛᱟᱦᱮᱸ ᱠᱟᱱ ᱚᱠᱛᱮ ᱨᱮ ᱢᱤᱫᱴᱮᱡ ᱠᱟᱛᱷᱟᱭ ᱢᱮᱱ ᱞᱮᱫᱟ, "ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ ᱫᱚ ᱤᱧ ᱠᱟᱱᱟ᱾" ᱛᱮᱦᱮᱧ ᱢᱮᱱᱫᱟ, ᱤᱧ ᱵᱮᱜᱚᱨ ᱛᱮ, ᱢᱮᱱᱫᱟ, ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ ᱫᱚ ᱤᱧ ᱠᱟᱱᱟ᱾ ᱤᱧ ᱵᱮᱜᱚᱨ ᱛᱮ ᱚᱠᱚᱭ ᱦᱚᱸ ᱵᱟᱵᱟ ᱴᱷᱮᱱ ᱵᱟᱠᱚ ᱥᱮᱱᱚᱜᱼᱟ᱾ ᱛᱮᱦᱮᱧ ᱡᱩᱫᱤ ᱟᱢᱟᱜ ᱠᱟᱹᱭᱮᱢ ᱟᱸᱜᱚᱪ ᱞᱮᱠᱷᱟᱱ, ᱟᱢᱮᱢ ᱢᱮᱱ ᱞᱮᱠᱷᱟᱱ, "ᱤᱧ ᱫᱚᱧ ᱠᱟᱹᱭ ᱠᱟᱜᱼᱟ, ᱤᱧ ᱫᱚᱧ ᱵᱷᱩᱞ ᱠᱟᱜᱼᱟ, ᱤᱧᱟᱹᱜ ᱥᱟᱱᱟ ᱨᱮᱭᱟᱜ ᱡᱤᱭᱚᱱᱤᱧ ᱵᱤᱛᱟᱹᱣ ᱠᱟᱜᱼᱟ᱾" ᱛᱮᱦᱮᱧ ᱟᱢᱮᱢ ᱯᱟᱹᱛᱭᱟᱹᱣ ᱞᱮᱱᱠᱷᱟᱱ, ᱡᱤᱥᱩ ᱢᱟᱹᱥᱤ ᱫᱚ ᱟᱢᱟᱜ ᱠᱟᱹᱭ ᱞᱟᱹᱜᱤᱫ ᱛᱮ ᱢᱟᱭᱟᱢᱮ ᱡᱚᱨᱚ ᱟᱠᱟᱫᱼᱟ, ᱟᱢ ᱞᱟᱹᱜᱤᱫ ᱛᱮ ᱜᱚᱡ ᱠᱟᱱᱟ᱾ ᱡᱤᱥᱩ ᱢᱟᱹᱥᱤ ᱫᱚ ᱠᱟᱹᱭ ᱦᱚᱲ ᱫᱚ ᱵᱟᱭ ᱛᱟᱦᱮᱸ ᱠᱟᱱᱟ, ᱟᱨ ᱚᱱᱟ ᱤᱭᱟᱹᱛᱮ ᱜᱩᱡᱩᱜ ᱫᱚ ᱵᱟᱭ ᱰᱟᱱᱴᱟᱣ ᱫᱟᱲᱮᱭᱟᱫᱮᱭᱟ, ᱩᱱᱤᱭᱟᱜ ᱦᱚᱲᱢᱚ ᱫᱚ ᱵᱟᱭ ᱥᱮᱭᱟ ᱫᱟᱲᱮᱭᱟᱫᱟ, ᱩᱱᱤ ᱫᱚ ᱡᱤᱣᱮᱫ ᱵᱮᱨᱮᱫ ᱮᱱᱟ᱾ ᱛᱮᱦᱮᱧ ᱟᱢ ᱡᱩᱫᱤᱢ ᱯᱟᱹᱛᱭᱟᱹᱣ ᱞᱮᱱᱠᱷᱟᱱ, ᱡᱤᱥᱩ ᱢᱟᱹᱥᱤ ᱫᱚ ᱟᱢ ᱞᱟᱹᱜᱤᱫ ᱮ ᱜᱚᱡ ᱞᱮᱱᱟ, ᱩᱱᱤᱭᱟᱜ ᱢᱟᱭᱟᱢ ᱛᱮ ᱟᱢᱟᱜ ᱠᱟᱹᱭ ᱮ ᱟᱹᱨᱩᱵ ᱥᱟᱯᱷᱟᱭᱟ᱾ ᱢᱟ ᱛᱮᱦᱮᱧ ᱩᱱᱤ ᱡᱤᱥᱩ ᱢᱟᱹᱥᱤ ᱟᱢᱮᱢ ᱟᱛᱟᱝ ᱫᱟᱲᱮᱭᱟᱭᱟ᱾ ᱟᱢᱮᱢ ᱯᱟᱹᱛᱭᱟᱹᱣ ᱞᱮᱱᱠᱷᱟᱱ ᱚᱱᱟ ᱛᱮᱦᱮᱧ ᱩᱱᱤ ᱡᱤᱥᱩ ᱢᱟᱹᱥᱤᱭᱟᱜ, ᱩᱱᱤ ᱤᱥᱚᱨᱟᱜ ᱦᱟᱹᱲᱩᱵ ᱟᱢ ᱟᱴᱠᱟᱨ ᱫᱟᱲᱮᱭᱟᱜᱼᱟ᱾ ᱩᱱᱤᱭᱟᱜ ᱱᱟᱣᱟᱱᱟᱜ ᱠᱤᱪᱨᱤᱡ ᱟᱢᱮᱢ ᱦᱚᱨᱚᱜᱟ, ᱩᱱᱤᱭᱟᱜ ᱢᱩᱫᱟᱹᱢ ᱟᱢᱮᱢ ᱦᱚᱨᱚᱜᱟ᱾ ᱟᱨ ᱛᱮᱦᱮᱧ ᱠᱷᱚᱱ ᱫᱚ ᱩᱱᱤ ᱨᱮᱱ ᱜᱩᱛᱤ ᱟᱨ ᱠᱟᱹᱲᱢᱤ ᱞᱮᱠᱟ ᱫᱚ ᱟᱡ ᱨᱮᱱ ᱦᱚᱯᱚᱱ ᱟᱢᱮᱢ ᱦᱩᱭ ᱫᱟᱲᱮᱭᱟᱜᱼᱟ, ᱡᱩᱫᱤ ᱟᱢᱮᱢ ᱢᱮᱱ ᱞᱮᱠᱷᱟᱱ᱾ ᱟᱫᱚᱢ ᱠᱷᱚᱡᱽ ᱢᱮᱱᱮᱫ ᱠᱷᱟᱱ ᱫᱚ ᱱᱤᱛ ᱜᱮ ᱩᱱᱤ ᱡᱤᱥᱩ ᱢᱟᱹᱥᱤᱢ ᱟᱛᱟᱝ ᱫᱟᱲᱮᱭᱟᱭᱟ᱾ ᱟᱨ ᱡᱤᱥᱩ ᱢᱟᱹᱥᱤ ᱡᱤᱣᱮᱫ ᱮ ᱛᱟᱦᱮᱸ ᱠᱟᱱ ᱚᱠᱛᱮ ᱨᱮ ᱢᱮᱱ ᱞᱮᱫᱟ, ᱡᱟᱦᱟᱸᱭ ᱡᱩᱫᱤ ᱱᱤᱛ ᱤᱧᱮ ᱟᱛᱟᱝ ᱞᱮᱱᱠᱷᱟᱱ, ᱤᱧ ᱨᱮ ᱯᱟᱹᱛᱭᱟᱹᱣ ᱞᱮᱱᱠᱷᱟᱱ, ᱱᱤᱛ ᱜᱮ ᱤᱥᱚᱨᱟᱜ ᱨᱟᱡᱽ ᱫᱚ ᱩᱱᱤ ᱴᱷᱮᱱ ᱮᱦᱚᱵᱚᱜᱼᱟ, ᱯᱩᱨᱟᱹᱜᱼᱟ ᱛᱤᱱᱨᱮ ᱫᱚᱥᱟᱨ ᱠᱟᱭᱛᱮ ᱤᱧ ᱨᱩᱣᱟᱹᱲ ᱦᱤᱡᱩᱜᱼᱟ᱾ ᱟᱫᱚ ᱡᱟᱭᱡᱩᱜᱽ ᱤᱥᱚᱨᱟᱜ ᱨᱟᱡᱽ ᱫᱚ ᱚᱸᱰᱮ ᱯᱩᱨᱟᱹᱜᱼᱟ, ᱢᱮᱱᱠᱷᱟᱱ ᱮᱦᱚᱵ ᱫᱚ ᱱᱤᱛ ᱟᱢᱮᱢ ᱟᱸᱜᱚᱪ ᱞᱮᱠᱷᱟᱱ, ᱱᱤᱛ ᱜᱮ ᱟᱢ ᱴᱷᱮᱱ ᱠᱷᱚᱱ ᱜᱮ, ᱱᱤᱛ ᱜᱮ ᱤᱥᱚᱨᱟᱜ ᱨᱟᱡᱽ ᱫᱚ ᱟᱢ ᱴᱷᱮᱱ ᱮᱦᱚᱵᱚᱜᱼᱟ᱾